ᱵᱟᱱᱟᱨ ᱢᱟᱹᱡᱷᱤ ᱢᱮᱛᱟ ᱠᱤᱱᱟ, ᱱᱚᱜᱼᱚ ᱱᱚᱝᱠᱟ ᱱᱟᱜ ᱵᱚᱱ ᱵᱤᱪᱟᱹᱨ ᱠᱮᱭᱟ, ᱛᱟᱭᱚᱢ ᱛᱮ ᱤᱧ ᱦᱚᱸ ᱟᱞᱚᱭ ᱦᱚᱭᱨᱟᱱᱤᱧ ᱢᱟ, ᱟᱨ ᱟᱡ ᱦᱚᱸ ᱵᱟᱹᱧ ᱦᱚᱭᱨᱟᱱᱤᱧ ᱟᱨ ᱵᱟᱠᱷᱟᱱ ᱛᱟᱭᱚᱢ ᱛᱮ ᱦᱚᱭᱨᱟᱱ ᱦᱩᱭᱩᱜ ᱠᱷᱟᱱ, ᱡᱟᱦᱟᱸ ᱡᱤᱱᱤᱥ ᱱᱟᱜ ᱵᱚᱱ ᱱᱚᱰᱮ ᱵᱚᱱ ᱜᱟᱯᱟᱞ ᱢᱟᱨᱟᱣ ᱜᱩᱞᱟᱹᱴ ᱠᱮᱭᱟ, ᱱᱚᱣᱟ ᱡᱤᱱᱤᱥ ᱜᱮᱞᱤᱧ ᱞᱟᱹᱭᱟ ᱫᱤᱥᱚᱢ ᱦᱚᱲ ᱥᱟᱢᱱᱟ ᱨᱮ᱾ ᱯᱩᱭᱞᱩ ᱨᱮ ᱥᱟᱱᱟᱢ ᱠᱚᱜᱮ ᱡᱚᱦᱟᱨ, ᱛᱮᱦᱮᱧᱟᱜ ᱱᱟᱣᱟ ᱟᱯᱰᱮᱴ ᱵᱷᱤᱰᱤᱭᱳ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱛᱚ ᱵᱚᱭᱦᱟ ᱠᱚ, ᱟᱥᱟᱭᱟᱹᱧ ᱱᱟᱦᱟᱜ ᱡᱚᱛᱚ ᱠᱚ ᱱᱟᱯᱟᱭ ᱨᱮ ᱢᱮᱱᱟᱜ ᱵᱚᱱᱟ, ᱱᱟᱯᱟᱭ ᱨᱮᱜᱮ ᱛᱟᱦᱮᱸ ᱠᱚᱜ ᱢᱟ᱾ ᱛᱚ ᱵᱚᱭᱦᱟ ᱠᱚ, ᱫᱮᱞᱟ ᱵᱚᱱ ᱛᱮᱦᱮᱧᱟᱜ ᱵᱷᱤᱰᱤᱭᱳ ᱟᱨ ᱵᱟᱝ ᱱᱚᱣᱟ ᱵᱷᱤᱰᱤᱭᱳ ᱟᱹᱰᱤ ᱜᱟᱱ ᱵᱤᱞᱚᱢ ᱠᱟᱛᱮ ᱱᱚᱰᱮ ᱠᱷᱚᱱ ᱜᱮᱵᱚ ᱮᱛᱚᱦᱚᱵ ᱠᱟᱜ ᱞᱮᱜᱮ᱾ ᱛᱚ ᱵᱚᱭᱦᱟ ᱠᱚ, ᱡᱟᱦᱟᱸ ᱞᱮᱠᱟ ᱮᱛᱚᱦᱚᱵ ᱨᱮ ᱡᱟᱦᱟᱸ ᱢᱤᱫᱴᱟᱝ ᱵᱷᱤᱰᱤᱭᱳ ᱠᱞᱤᱯ ᱵᱚᱱ ᱧᱮᱞ ᱠᱮᱜᱼᱟ, ᱡᱚᱛᱚ ᱦᱚᱲ ᱵᱚ ᱪᱤᱱᱦᱟᱹᱣ ᱠᱮᱭᱟ ᱟᱨ ᱵᱟᱝ ᱡᱚᱛᱚ ᱦᱚᱲ ᱦᱚᱸᱵᱚ ᱠᱩᱥᱤᱭᱟᱭ ᱛᱟᱦᱮᱱ ᱟᱨ ᱵᱟᱝ ᱡᱚᱛᱚ ᱦᱚᱲ ᱵᱚ ᱠᱩᱥᱤᱭᱟᱭᱟ ᱱᱤᱨᱢᱚᱞᱟ ᱠᱤᱥᱠᱩ ᱥᱚᱨᱮᱱ᱾ ᱦᱩᱰᱤᱧ ᱦᱩᱰᱤᱧ ᱠᱷᱚᱱ ᱩᱱᱤ ᱟᱹᱰᱤ ᱢᱟᱨᱟᱝ ᱥᱤᱝᱜᱟᱨ ᱟᱨ ᱵᱟᱝ ᱡᱟᱦᱟᱸᱭ ᱠᱤ ᱟᱵᱚᱣᱟᱜ ᱥᱟᱱᱛᱟᱲ ᱥᱮᱨᱮᱧ ᱠᱚ, ᱟᱡᱟᱜ ᱥᱮᱨᱮᱧ ᱠᱚ ᱟᱸᱡᱚᱢ ᱠᱟᱛᱮ ᱟᱹᱰᱤ ᱦᱚᱲ ᱟᱹᱰᱤ ᱜᱟᱱ ᱵᱚ ᱠᱩᱥᱤᱭᱟᱜᱼᱟ᱾ ᱟᱨ ᱟᱡᱟᱜ ᱥᱮᱨᱮᱧ ᱠᱚ ᱟᱹᱰᱤ ᱦᱚᱲ ᱟᱹᱰᱤ ᱜᱟᱱ ᱵᱚ ᱠᱩᱥᱤᱭᱟᱜᱼᱟ᱾ ᱢᱮᱱᱠᱷᱟᱱ ᱱᱤᱛᱚᱜ ᱱᱤᱨᱢᱚᱞᱟ ᱠᱤᱥᱠᱩ ᱥᱚᱨᱮᱱ ᱡᱟᱦᱟᱸ ᱞᱮᱠᱟ ᱟᱡᱟᱜ ᱴᱟᱭᱴᱮᱞ ᱢᱟᱲᱟᱝ ᱚᱞᱚᱜ ᱠᱟᱱ ᱛᱟᱦᱮᱱ ᱱᱤᱨᱢᱚᱞᱟ ᱠᱤᱥᱠᱩ ᱥᱚᱨᱮᱱ, ᱢᱮᱱᱠᱷᱟᱱ ᱱᱤᱛᱚᱜ ᱩᱱᱤ ᱫᱚ ᱟᱡᱟᱜ ᱡᱟᱦᱟᱸ ᱠᱞᱤᱯ ᱨᱮ ᱡᱟᱦᱟᱸ ᱵᱚᱱ ᱧᱮᱞ ᱠᱮᱜᱼᱟ, ᱱᱤᱛᱚᱜ ᱫᱚ ᱱᱤᱨᱢᱚᱞᱟ ᱠᱤᱥᱠᱩ ᱫᱚᱭ ᱪᱷᱟᱹᱰᱩᱭᱮᱱᱟ ᱟᱨ ᱵᱟᱝ ᱮ ᱪᱷᱟᱹᱰᱩᱭᱚᱜ ᱠᱟᱱᱟ᱾ ᱟᱨ ᱟᱡᱟᱜ ᱵᱟᱝ ᱥᱟᱠᱟᱢ ᱚᱲᱮᱡ ᱥᱟᱶᱛᱮ ᱟᱡᱟᱜ ᱰᱤᱵᱚᱥ, ᱟᱨ ᱡᱟᱦᱟᱸ ᱢᱟᱲᱟᱝ ᱫᱚᱭ ᱡᱟᱶᱟᱭᱮᱱ ᱛᱟᱦᱮᱱ, ᱢᱮᱱᱠᱷᱟᱱ ᱱᱤᱛᱚᱜ ᱩᱱᱤ ᱫᱚᱭ ᱪᱷᱟᱹᱰᱩᱭ ᱚᱰᱚᱠᱚᱜ ᱠᱟᱱᱟ᱾ ᱡᱟᱦᱟᱸ ᱞᱮᱠᱟ ᱮᱛᱚᱦᱚᱵ ᱨᱮ ᱢᱤᱫᱴᱟᱝ ᱠᱞᱤᱯ ᱵᱚᱱ ᱧᱮᱞ ᱠᱮᱜᱼᱟ᱾ ᱛᱚ ᱵᱚᱭᱦᱟ ᱠᱚ, ᱱᱚᱣᱟ ᱵᱷᱤᱰᱤᱭᱳ ᱛᱟᱵᱚᱱ ᱱᱤᱦᱟᱹᱛ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱢᱟ᱾ ᱟᱨ ᱡᱟᱦᱟᱸ ᱱᱤᱨᱢᱚᱞᱟ ᱠᱤᱥᱠᱩᱣᱟᱜ ᱡᱟᱦᱟᱸ ᱵᱤᱪᱟᱹᱨ, ᱱᱤᱨᱢᱚᱞᱟ ᱠᱤᱥᱠᱩ ᱡᱟᱦᱟᱸ ᱟᱹᱛᱩ ᱨᱤᱱᱤᱡ ᱠᱟᱱᱟ ᱟᱨ ᱵᱟᱝ ᱟᱡ ᱡᱟᱶᱟᱭ ᱡᱟᱦᱟᱸ ᱟᱹᱛᱩ ᱨᱤᱱᱤᱡ ᱠᱟᱱᱟᱭ, ᱵᱟᱱᱟᱨ ᱢᱟᱹᱡᱷᱤ ᱟᱨ ᱵᱟᱝ ᱵᱟᱱᱟᱨ ᱯᱟᱥᱴᱟ ᱨᱤᱱ ᱢᱚᱬᱮ ᱦᱚᱲ ᱠᱚ ᱦᱮᱡ ᱠᱟᱛᱮ ᱩᱱᱠᱩᱣᱟᱜ ᱵᱤᱪᱟᱹᱨ ᱯᱚᱨᱮ ᱱᱤᱛᱚᱜ ᱱᱤᱨᱢᱚᱞᱟ ᱠᱤᱥᱠᱩ ᱫᱚᱭ ᱪᱷᱟᱹᱰᱩᱭᱚᱜ ᱠᱟᱱᱟ᱾ ᱛᱚ ᱵᱚᱭᱦᱟ ᱠᱚ, ᱫᱮᱞᱟ ᱵᱚᱱ ᱱᱤᱨᱢᱚᱞᱟ ᱠᱤᱥᱠᱩ ᱡᱟᱦᱟᱸ ᱟᱡᱟᱜ ᱢᱮᱲᱦᱮᱫ ᱥᱟᱠᱚᱢ ᱛᱩᱫ ᱠᱟᱛᱮ ᱮᱢᱟᱭ ᱠᱟᱱᱟᱭ ᱟᱨ ᱩᱱᱤᱭᱟᱜ ᱡᱟᱦᱟᱸ ᱰᱤᱵᱚᱥ ᱦᱩᱭᱩᱜ ᱠᱟᱱᱟ ᱟᱨ ᱵᱟᱝ ᱩᱱᱤᱭᱟᱜ ᱡᱟᱦᱟᱸ ᱥᱟᱠᱟᱢ ᱚᱲᱮᱡ ᱦᱩᱭᱩᱜ ᱠᱟᱱᱟ, ᱚᱱᱟ ᱢᱟᱲᱟᱝ ᱯᱩᱨᱟᱹ ᱯᱷᱩᱞ ᱵᱷᱤᱰᱤᱭᱳ ᱧᱮᱞ ᱢᱟ ᱟᱨ ᱤᱱᱟᱹ ᱯᱚᱨᱮ ᱞᱟᱦᱟ ᱥᱮᱱ ᱟᱵᱚ ᱚᱯᱤᱱᱤᱭᱚᱱ ᱟᱵᱚ ᱞᱟᱹᱭᱮᱜᱼᱟ᱾ ᱟᱵᱚ ᱫᱚ ᱛᱮᱦᱮᱧ ᱪᱟᱹᱠᱨᱤ ᱨᱮᱵᱚᱱ ᱫᱩᱲᱩᱵ ᱟᱠᱟᱱᱟ᱾ ᱵᱟᱵᱚ ᱮᱯᱮᱢ ᱠᱚᱜ ᱠᱷᱟᱱ, ᱵᱟᱵᱚ ᱛᱚᱯᱚᱞ ᱠᱚᱜ ᱠᱷᱟᱱ, ᱟᱵᱚ ᱢᱟ ᱱᱩᱠᱤᱱ ᱢᱟ ᱚᱠᱟ ᱴᱟᱺᱰᱤ ᱠᱩᱴᱟᱹ ᱨᱮ ᱦᱩᱱᱟᱹᱝ ᱪᱮᱫ ᱠᱟᱛᱮ ᱠᱤᱱ ᱮᱯᱮᱢ᱾ ᱟᱫᱚ ᱛᱮᱦᱮᱧ ᱵᱷᱟᱭ ᱫᱟᱫᱩ ᱫᱚ ᱵᱟᱭ ᱮᱢ ᱟᱠᱟᱫᱟ, ᱚᱠᱚᱭ ᱢᱟᱹᱡᱷᱤ ᱢᱟ ᱵᱟᱭ ᱪᱟᱞᱟᱣ ᱟᱠᱟᱱ᱾ ᱱᱤᱛᱚᱜ ᱦᱩᱱᱟᱹᱝ ᱢᱟᱹᱡᱷᱤ ᱠᱚ ᱚᱠᱚᱭ ᱪᱟᱞᱟᱣ ᱠᱚᱜ ᱠᱟᱱᱟ? ᱱᱚᱣᱟ ᱡᱤᱱᱤᱥ ᱨᱮᱫᱚ ᱮᱢ ᱜᱚᱱᱚᱝ ᱨᱮᱫᱚ ᱮᱢ ᱟᱠᱟᱫ ᱵᱟᱭ ᱮᱢ ᱟᱠᱟᱫ, ᱛᱮᱦᱮᱧ ᱟᱯᱮ ᱢᱟ ᱚᱱᱟ ᱠᱚ, ᱛᱮᱦᱮᱧ ᱟᱞᱮ ᱞᱮ ᱵᱟᱹᱜᱤ ᱞᱮᱠᱷᱟᱱ ᱢᱟ ᱡᱮᱢᱚᱱ ᱜᱚᱱᱚᱝ ᱯᱮ ᱠᱚᱭ ᱞᱮᱭᱟ, ᱟᱨᱦᱚᱸ ᱮᱢ ᱚᱰᱚᱠ ᱯᱮ ᱠᱚᱭ ᱞᱮᱭᱟ᱾ ᱪᱮᱫ ᱠᱚᱯᱮ ᱠᱚᱭ ᱞᱮᱭᱟ, ᱚᱱᱟ ᱢᱟ ᱠᱚᱭ ᱨᱮᱭᱟᱜ ᱢᱟ ᱟᱞᱮ ᱢᱟ ᱵᱚᱸᱜᱟ ᱪᱟᱵᱟᱜ ᱠᱟᱱ ᱛᱟᱞᱮᱭᱟ᱾ ᱱᱤᱛᱚᱜ ᱚᱠᱟ ᱵᱚᱱ ᱟᱨ ᱠᱟᱝᱠᱟ ᱢᱟᱹᱡᱷᱤ ᱯᱮ ᱠᱩᱞᱤ ᱫᱟᱲᱮᱭᱟᱭᱟ᱾ ᱟᱫᱚ ᱟᱹᱞᱤᱧᱟᱜ ᱢᱮᱱ ᱫᱚ ᱚᱱᱠᱟ ᱫᱷᱟᱨᱟ ᱛᱮᱜᱮ ᱵᱚᱱ ᱛᱚᱯᱟᱜ ᱞᱟᱹᱜᱤᱫ ᱢᱤᱫᱴᱟᱝ ᱯᱷᱳᱱ ᱵᱚ ᱚᱞᱟ᱾ ᱦᱟᱱᱛᱮ ᱱᱟᱛᱮ ᱠᱷᱚᱱᱟᱜ ᱟᱵᱚ ᱵᱟᱱᱟᱨ ᱯᱟᱦᱴᱟ ᱨᱮᱱ ᱥᱟᱹᱠᱷᱤ ᱵᱚ ᱛᱟᱦᱮᱱᱟ, ᱢᱟᱹᱡᱷᱤ ᱟᱨ ᱢᱚᱬᱮ ᱦᱚᱲ᱾ ᱧᱮᱞ ᱠᱤᱱᱟ ᱵᱚ, ᱟᱨ ᱫᱚᱲᱦᱟ ᱠᱤᱱ ᱧᱟᱯᱟᱢᱟ, ᱛᱟᱨ ᱢᱟᱱᱮ ᱚᱱᱟ ᱨᱮᱭᱟᱜ ᱵᱮᱥ ᱴᱷᱤᱠ ᱤᱭᱟᱹ ᱠᱚ ᱞᱟᱜᱟᱣᱟ᱾ ᱪᱮᱫ ᱠᱚ ᱫᱩᱲᱩᱵ ᱢᱟ ᱢᱮᱱᱟᱜ ᱜᱮᱭᱟ, ᱯᱩᱨᱟᱹ ᱫᱩᱲᱩᱵᱼᱟ᱾ ᱛᱚᱵᱮ ᱤᱱᱠᱟᱹ ᱫᱷᱟᱨᱟ ᱞᱮ ᱧᱮᱞ ᱟᱠᱟᱫᱼᱟ᱾ ᱟᱨ ᱱᱚᱛᱮ ᱫᱚ ᱮᱱᱠᱷᱟᱱ ᱫᱚ ᱪᱮᱫ ᱞᱮᱠᱟᱱᱟᱜ ᱦᱚᱨ ᱵᱟᱵᱚ ᱥᱮᱴᱮᱨ ᱟᱠᱟᱱᱟ ᱟᱵᱚ᱾ ᱥᱮᱴᱮᱨ ᱜᱮᱭᱟ ᱱᱟᱦᱟᱜ, ᱚᱱᱟ ᱠᱚᱫᱚ ᱪᱟᱞᱟᱣ ᱞᱮᱱᱠᱷᱟᱱ ᱥᱮᱴᱮᱨ ᱛᱮᱜᱮ ᱦᱩᱭᱩᱜ ᱜᱮᱭᱟ᱾ ᱦᱳᱭ᱾ ᱛᱚ, ᱛᱤᱱ ᱫᱤᱱ ᱱᱩᱠᱩ ᱵᱟᱹᱱᱩᱜ ᱠᱚ ᱵᱟᱠᱷᱟᱡ, ᱡᱟᱶᱟᱭ ᱩᱪᱟᱹᱲᱚᱜ ᱠᱚ, ᱥᱮ ᱡᱟᱦᱟᱸᱭ ᱠᱚ ᱱᱟᱦᱟᱜ, ᱚᱱᱟ ᱢᱟ ᱵᱟᱵᱚᱱ ᱥᱟᱱᱛᱤ ᱫᱟᱲᱮᱭᱟᱜ ᱠᱟᱱᱟ ᱥᱮ᱾ ᱚᱱᱮ ᱚᱱᱟ ᱡᱤᱱᱤᱥ ᱱᱟᱜ ᱵᱟᱵᱚᱱ ᱥᱟᱱᱛᱤ ᱫᱟᱲᱮᱭᱟᱜ ᱠᱟᱱᱟ, ᱪᱮᱫᱟᱜ ᱵᱟᱵᱚᱱ ᱱᱚᱝᱠᱟᱜ ᱠᱟᱱᱟ? ᱦᱳᱭ᱾ ᱟᱫᱚ ᱟᱹᱞᱤᱧᱟᱜ ᱢᱮᱱ ᱫᱚ ᱚᱱᱟ ᱟᱵᱚᱣᱟᱜ ᱱᱟᱜ ᱨᱟᱡᱽᱱᱤᱛᱤ ᱦᱤᱥᱟᱹᱵ ᱛᱮ ᱡᱩᱫᱤ ᱚᱱᱟ ᱠᱚ ᱦᱩᱭᱩᱜᱼᱟ, ᱮᱱᱠᱷᱟᱱ ᱦᱤᱡᱩᱜ ᱠᱟᱱ ᱫᱤᱱ ᱨᱮ ᱥᱟᱱᱟᱢ ᱠᱚᱠᱚ ᱪᱮᱫᱚᱜᱼᱟ, ᱢᱟ ᱟᱠᱚ, ᱢᱟᱱᱮ ᱤᱭᱟᱹ ᱟᱠᱚ, ᱢᱟᱱᱮ ᱴᱷᱤᱠᱟᱹᱭᱟᱠᱚ ᱡᱮ ᱢᱟᱱᱮ ᱱᱚᱣᱟ ᱫᱚ ᱟᱹᱰᱤ ᱜᱮ ᱵᱟᱹᱲᱤᱡᱚᱜ ᱠᱟᱱᱟ ᱢᱮᱱᱛᱮ, ᱱᱚᱣᱟ ᱫᱚ ᱱᱚᱝᱠᱟᱱᱟᱜ ᱡᱤᱱᱤᱥ ᱢᱮᱱᱟᱜᱼᱟ, ᱚᱱᱟ ᱵᱷᱩᱞ ᱟᱞᱚ ᱵᱚᱱ ᱠᱟᱹᱢᱤ ᱢᱟ ᱢᱮᱱᱛᱮ ᱞᱤᱧ ᱢᱮᱱᱟ᱾ ᱟᱫᱚ ᱚᱱᱟ ᱫᱚ ᱫᱚᱜᱷᱟ ᱵᱚᱱ ᱧᱮᱞ ᱞᱮᱜᱮ ᱥᱮ, ᱚᱰᱚᱠ ᱞᱮᱱᱟ ᱫᱚᱜᱷᱟ᱾ ᱦᱳᱭ, ᱱᱚᱣᱟ ᱫᱚ ᱱᱟᱦᱟᱜ, ᱟᱫᱚ ᱱᱚᱣᱟ ᱠᱷᱟᱹᱛᱤᱨ ᱜᱮ ᱡᱟᱦᱟᱸ ᱛᱤᱥ ᱜᱮ ᱵᱟᱹᱦᱩ ᱧᱟᱢ ᱠᱚ ᱨᱮᱦᱚᱸ ᱱᱩᱭ ᱠᱤᱱᱟᱜ ᱫᱚ ᱱᱚᱣᱟ ᱦᱩᱭᱩᱜᱼᱟ, ᱧᱮᱞ ᱫᱚ ᱱᱚᱣᱟ ᱠᱷᱟᱹᱛᱤᱨ ᱠᱚ ᱤᱭᱟᱹ ᱟᱠᱟᱫᱟ᱾ ᱟᱨ ᱱᱚᱰᱮ ᱢᱟ ᱟᱡᱟᱜ ᱟᱹᱛᱩ ᱨᱮ, ᱟᱡᱟᱜ ᱜᱚᱨᱟᱢ ᱨᱮ, ᱟᱡᱟᱜ ᱴᱷᱟᱶ ᱨᱮ ᱡᱟᱦᱟᱸ ᱵᱚᱱ ᱦᱤᱡᱩᱜ ᱠᱟᱱᱟ, ᱟᱨ ᱡᱟᱦᱟᱸ ᱴᱚᱴᱷᱟ ᱛᱮ ᱛᱚᱞ ᱵᱚᱱᱟᱭ, ᱤᱱᱟᱹ ᱛᱮᱜᱮ ᱵᱚᱱ ᱛᱚᱞ ᱵᱚᱱᱟ᱾ ᱟᱨ ᱡᱟᱦᱟᱸ ᱞᱮᱠᱟ ᱟᱲᱟᱜ ᱠᱚ ᱵᱚᱱᱟ, ᱤᱱᱟᱹ ᱛᱮᱜᱮ ᱵᱚᱱ ᱟᱲᱟᱜ᱾ ᱤᱭᱟᱹ ᱵᱟ, ᱤᱭᱟᱹ ᱵᱟ᱾ ᱱᱚᱰᱮ ᱱᱟᱜ ᱟᱨ ᱵᱟᱠᱷᱟᱡ ᱵᱚᱱ ᱫᱩᱲᱩᱵ ᱫᱩᱲᱩᱵ ᱱᱟᱦᱟᱜ, ᱱᱤᱛᱚᱜ ᱟᱨ ᱢᱤᱫᱴᱮᱱ ᱠᱟᱛᱷᱟ ᱢᱮᱱᱟᱜᱼᱟ᱾ ᱩᱱᱤ ᱜᱤᱫᱽᱨᱟᱹ ᱦᱚᱯᱚᱱ ᱢᱮᱱᱟᱭᱟ, ᱩᱱᱤ ᱱᱚᱰᱮ ᱦᱚᱸ ᱵᱟᱠᱷᱟᱡ ᱟᱨᱦᱚᱸ ᱱᱟᱦᱟᱜ, ᱟᱨᱦᱚᱸ ᱫᱩᱲᱩᱵ ᱫᱩᱲᱩᱵ ᱱᱟᱦᱟᱜ᱾ ᱚᱱᱟ ᱠᱚ ᱪᱤᱱᱦᱟᱹᱣ ᱚᱠᱚᱭ? ᱦᱟᱛᱟᱣ ᱫᱚ ᱵᱟᱝᱟ, ᱦᱟᱛᱟᱣ ᱫᱚ ᱵᱟᱝᱟ, ᱛᱟᱦᱮᱱᱟ᱾ ᱟᱨ ᱟᱫᱷᱟᱨ ᱠᱟᱨᱰ ᱨᱮᱢᱟ ᱱᱟᱦᱟᱜ ᱟᱭᱳ ᱵᱟᱵᱟᱣᱟᱜ ᱯᱚᱨᱤᱪᱚᱭ ᱜᱮ ᱛᱟᱦᱮᱱᱟ᱾ ᱦᱳᱭ᱾ ᱪᱮᱠᱟᱛᱮ ᱵᱟᱹᱞᱤᱧ ᱵᱟᱲᱟᱭ ᱟᱠᱟᱫ ᱯᱟᱪᱮ᱾ ᱟᱫᱚ ᱚᱱᱟ ᱢᱟᱲᱟᱝ ᱞᱤᱧ ᱵᱟᱲᱟᱭᱟ, ᱟᱨ ᱛᱟᱨᱯᱚᱨᱮ ᱞᱤᱧ ᱞᱟᱹᱭᱟ᱾ ᱟᱵᱚᱣᱟᱜ ᱱᱤᱭᱚᱢ ᱪᱮᱫ ᱮ ᱢᱮᱱᱟ? ᱟᱵᱚ ᱫᱚ ᱠᱳᱨᱴ ᱠᱚᱪᱟᱹᱨᱤ ᱛᱷᱟᱱᱟ ᱫᱚ ᱱᱟᱦᱟᱜ ᱵᱟᱵᱚᱱ ᱪᱟᱞᱟᱜ ᱠᱟᱱᱟ ᱱᱚᱰᱮ᱾ ᱵᱟᱝ, ᱚᱸᱰᱮ ᱜᱮᱵᱚᱱ ᱪᱟᱞᱟᱜᱼᱟ, ᱮᱱᱠᱷᱟᱱ ᱚᱱᱛᱮ ᱜᱮᱞᱤᱧ ᱫᱟᱹᱲ ᱤᱫᱤ ᱠᱮᱭᱟ ᱦᱩᱱᱟᱹᱝ ᱢᱟᱲᱟᱝ ᱠᱷᱚᱱᱟᱜ᱾ ᱵᱟᱝᱟ ᱵᱟᱹᱵᱩ, ᱟᱢ ᱫᱚ ᱟᱢᱟᱜ ᱠᱟᱛᱷᱟᱢ ᱞᱟᱹᱭ ᱢᱮ, ᱱᱤᱭᱚᱢ ᱫᱚ ᱵᱟᱝᱟ, ᱟᱢᱮᱢ ᱫᱚᱦᱚᱭᱮᱭᱟ ᱪᱮ ᱦᱟᱹᱱᱤ ᱤᱭᱟᱹ ᱴᱷᱮᱱ ᱤᱧ ᱜᱤᱧ ᱫᱚᱦᱚᱭᱟ᱾ ᱦᱳᱭ, ᱤᱱᱟᱹ ᱠᱟᱛᱷᱟ, ᱟᱢ ᱫᱚ ᱱᱤᱭᱚᱢ ᱫᱚ ᱵᱟᱲᱟᱭ ᱠᱷᱟᱱ ᱢᱟ ᱟᱹᱵᱤᱱ ᱛᱮᱜᱮ ᱵᱤᱱ ᱪᱟᱵᱟ ᱠᱮᱭᱟ᱾ ᱵᱟᱝᱟ, ᱟᱫᱚ ᱵᱟᱠᱷᱟᱱ ᱟᱢᱟᱜ ᱫᱚ ᱟᱢᱮ ᱠᱩᱞᱤ ᱟᱠᱟᱫ ᱢᱮᱭᱟ ᱠᱚ, ᱟᱢᱮᱢ ᱞᱟᱹᱭᱟ᱾ ᱛᱚ ᱜᱤᱫᱽᱨᱟᱹ ᱫᱚᱦᱚᱭᱟ? ᱦᱳᱭ᱾ ᱟᱪᱪᱷᱟ, ᱴᱷᱤᱠ ᱜᱮᱭᱟ᱾ ᱢᱟᱹᱭ, ᱟᱢ ᱜᱤᱫᱽᱨᱟᱹᱢ ᱮᱢᱟᱭᱟ ᱪᱮ ᱵᱟᱝᱟ? ᱦᱳᱭ, ᱚᱱᱟ ᱛᱤᱱᱟᱹᱜ ᱫᱷᱟᱹᱵᱤᱡ ᱮ ᱚᱞ ᱦᱚᱪᱚᱭᱟ, ᱚᱠᱟᱨᱮ ᱚᱞ ᱦᱚᱪᱚᱭᱟ, ᱚᱱᱛᱮ ᱫᱚ ᱜᱟᱞᱢᱟᱨᱟᱣ ᱫᱚ ᱵᱟᱝ᱾ ᱪᱮ ᱥᱠᱩᱞᱚᱜᱼᱟᱭ, ᱯᱟᱭᱞᱚᱴᱚᱜᱼᱟᱭ, ᱪᱮ ᱰᱟᱠᱛᱚᱨᱚᱜᱼᱟᱭ, ᱚᱱᱟ ᱠᱟᱛᱷᱟ ᱫᱚ ᱵᱟᱝ᱾ ᱟᱢ ᱪᱤᱞᱤ ᱵᱮᱱᱟᱣ ᱦᱚᱪᱚ ᱠᱟᱱᱟ, ᱚᱱᱠᱟ ᱫᱚ ᱵᱟᱝ᱾ ᱨᱚᱜ ᱞᱮᱠᱟ ᱠᱚ ᱦᱚᱲᱚ ᱦᱚᱲᱚᱭᱮᱱᱟ᱾ ᱮᱭᱟᱭ ᱡᱟᱶᱟᱭ ᱠᱚᱲᱟ ᱜᱤᱫᱽᱨᱟᱹ ᱫᱚ ᱮᱢᱟᱭ ᱠᱟᱱᱟ᱾ ᱟᱨ ᱠᱩᱲᱤ ᱢᱮᱱ ᱠᱮᱜᱼᱟᱭ, ᱚᱞ ᱦᱚᱪᱚᱭ ᱢᱟᱭ᱾ ᱤᱱᱟᱹ ᱠᱷᱟᱱ ᱫᱚ ᱪᱮᱫ ᱦᱚᱸ ᱠᱟᱛᱷᱟ ᱵᱟᱝ ᱠᱟᱱᱟ᱾ ᱤᱱᱟᱹ ᱫᱚ ᱪᱮᱫ ᱦᱚᱸ ᱠᱟᱛᱷᱟ ᱵᱟᱝ ᱠᱟᱱᱟ᱾ ᱤᱱᱟᱹ ᱜᱮ ᱢᱮᱱ ᱠᱮᱫ ᱠᱷᱟᱱ ᱫᱚ ᱚᱞ ᱦᱚᱪᱚᱭ ᱢᱟᱭ, ᱤᱱᱟᱹ ᱠᱷᱟᱱ ᱫᱚ ᱪᱮᱫ ᱦᱚᱸ ᱵᱟᱝ ᱠᱟᱱᱟ᱾ ᱦᱳᱭ, ᱱᱚᱣᱟ ᱫᱚ ᱥᱟᱹᱨᱤ ᱠᱟᱛᱷᱟ ᱜᱮ, ᱟᱨ ᱵᱟᱹᱧ ᱢᱮᱱ ᱜᱮᱭᱟ᱾ ᱜᱤᱫᱽᱨᱟᱹ ᱫᱚ ᱪᱮᱠᱟᱛᱮ ᱤᱧ ᱴᱷᱮᱱ ᱫᱚ ᱠᱟᱢᱟᱣ ᱠᱮᱫᱤᱧ, ᱵᱟᱹᱧ ᱠᱟᱢᱟᱣ ᱠᱮᱫ, ᱵᱟᱠᱷᱟᱱ ᱡᱟᱦᱟᱱᱟᱜ ᱜᱤᱧ ᱪᱮᱠᱟ ᱠᱮᱫ, ᱤᱧ ᱵᱷᱟᱜᱽ ᱡᱟᱭᱜᱟ ᱫᱚ ᱱᱟᱦᱟᱜ ᱟᱡᱟᱜ ᱧᱩᱛᱩᱢ ᱨᱮ ᱢᱮᱱᱟᱜ ᱩᱛᱟᱹᱨ᱾ ᱟᱨ ᱱᱚᱰᱮ ᱫᱚ ᱵᱟᱹᱪᱩᱜ ᱩᱛᱟᱹᱨ ᱛᱟᱭ ᱪᱮᱫ ᱦᱚᱸ᱾ ᱜᱤᱫᱽᱨᱟᱹᱣᱟᱜ ᱢᱟ ᱵᱟᱵᱟ ᱚᱲᱟᱜ ᱨᱮᱜᱮ ᱛᱟᱭ ᱵᱷᱟᱜᱽ ᱢᱟ ᱢᱮᱱᱟᱜᱼᱟ᱾ ᱵᱟᱵᱟ ᱚᱲᱟᱜ ᱨᱮᱜᱮ ᱛᱟᱦᱮᱱᱟ᱾ ᱟᱨ ᱢᱟᱢᱩ ᱚᱲᱟᱜ ᱨᱮᱫᱚ ᱦᱟᱨᱟᱜᱼᱟ, ᱢᱟᱨᱟᱝᱚᱜᱼᱟ, ᱤᱱᱟᱹᱜ ᱜᱮ᱾ ᱤᱱᱟᱹᱜ ᱜᱮ, ᱤᱱᱟᱹᱜ ᱜᱮ ᱚᱸᱰᱮ ᱫᱚ᱾ ᱦᱟᱨᱟ ᱵᱩᱨᱩ ᱜᱮᱛᱚ᱾ ᱦᱳᱭ, ᱚᱱᱟ ᱫᱚ ᱜᱚᱲᱚ ᱜᱮ ᱢᱟᱢᱩ ᱚᱲᱟᱜ ᱨᱮ᱾ ᱦᱟᱨᱟ ᱵᱩᱨᱩ ᱞᱟᱹᱜᱤᱫ ᱛᱮ᱾ ᱟᱪᱪᱷᱟ᱾ ᱦᱳᱭ ᱵᱚᱭᱦᱟ᱾ ᱟᱪᱪᱷᱟ, ᱴᱷᱤᱠ ᱜᱮᱭᱟ ᱛᱟᱵᱚᱱ ᱵᱚᱭᱦᱟ ᱠᱚ᱾ ᱛᱚ ᱜᱤᱫᱽᱨᱟᱹ ᱢᱟ ᱡᱟᱶᱟᱭ ᱮᱱᱟ᱾ ᱟᱫᱚ ᱟᱵᱤᱱ ᱦᱚᱯᱚᱱ ᱮᱨᱟ ᱴᱷᱤᱠ ᱜᱮ ᱛᱟᱦᱮᱱ ᱠᱟᱱᱟ᱾ ᱧᱩᱛᱩᱢ ᱠᱩᱞᱤ ᱢᱮ᱾ ᱵᱤᱴᱤ ᱢᱟ ᱛᱤᱱ ᱫᱤᱱ ᱯᱚᱨᱮ ᱠᱩᱞᱤ ᱠᱮᱫ᱾ ᱟᱨᱦᱚᱸ ᱫᱚᱦᱲᱟ ᱪᱟᱞᱟᱜ ᱦᱩᱭᱩᱜᱼᱟ᱾ ᱛᱤᱱ ᱫᱤᱱ ᱢᱮᱱ ᱴᱷᱟᱹᱣᱠᱟᱹ᱾ ᱵᱟᱝᱟ, ᱚᱱᱟ ᱱᱟᱦᱟᱜ ᱵᱟᱝ, ᱟᱹᱵᱤᱱᱟᱜ ᱰᱤᱥᱤᱥᱚᱱ ᱜᱮ, ᱚᱱᱟ ᱫᱚ ᱮᱸᱜᱟᱛ ᱟᱯᱟᱛᱟᱜ ᱰᱤᱥᱤᱥᱚᱱ ᱵᱚ ᱮᱢᱟ ᱦᱚᱪᱚᱭᱮᱫ ᱠᱤᱱ ᱛᱟᱦᱮᱱᱟ, ᱦᱟᱱᱛᱮ ᱮᱴᱟᱜ ᱥᱮᱫ ᱵᱟᱵᱚ ᱪᱟᱞᱟᱜᱼᱟ᱾ ᱦᱳᱭ, ᱮᱸᱜᱟᱛ ᱟᱯᱟᱛ ᱵᱚ ᱠᱩᱞᱤ ᱠᱮᱫ ᱠᱤᱱᱟ᱾ ᱟᱪᱪᱷᱟ, ᱴᱷᱤᱠ ᱜᱮᱭᱟ, ᱜᱟᱞᱢᱟᱨᱟᱣ ᱫᱚ ᱴᱷᱤᱠ ᱜᱮᱭᱟ᱾ ᱟᱫᱚ ᱱᱤᱛᱚᱜ ᱯᱟᱹᱥᱤᱭᱟᱹ ᱵᱚ ᱵᱮᱨᱮᱫ, ᱚᱱᱟ ᱵᱚ ᱠᱚᱭ ᱞᱮᱠᱤᱱ ᱜᱮ, ᱦᱟᱱᱛᱮ ᱢᱟᱹᱡᱷᱤ ᱢᱚᱬᱮ ᱦᱚᱲ, ᱱᱚᱛᱮ ᱢᱟᱹᱡᱷᱤ ᱢᱚᱬᱮ ᱦᱚᱲ᱾ ᱦᱟᱯᱮ, ᱦᱟᱯᱮ, ᱜᱚᱢᱠᱮ, ᱚᱱᱠᱟ ᱫᱚ ᱯᱟᱹᱴᱭᱟᱹ ᱵᱮᱨᱮᱫ ᱢᱟᱲᱟᱝ ᱫᱚ ᱵᱟᱝ, ᱟᱵᱚ ᱵᱤᱪᱟᱹᱨ ᱵᱟᱵᱚ ᱛᱚᱯᱟᱜ ᱠᱮᱫ ᱛᱮᱵᱚ᱾ ᱮᱱᱠᱷᱟᱱ ᱪᱮᱫ ᱞᱮᱠᱟ ᱵᱚ ᱪᱤᱠᱟᱹᱭᱟ ᱱᱟᱦᱟᱜ? ᱱᱩᱠᱤᱱ ᱫᱚ ᱥᱟᱛᱟᱢ ᱠᱤᱱ ᱯᱮ ᱢᱟ᱾ ᱥᱟᱠᱚᱢ ᱮᱠᱞᱟ᱾ ᱥᱟᱠᱚᱢ ᱮᱠᱞᱟ ᱟᱨ ᱪᱮᱫ? ᱟᱵᱚᱨᱮᱱ ᱪᱮᱫ ᱯᱮ ᱢᱮᱱᱟ? ᱤᱱᱟᱹ ᱜᱮᱛᱚ᱾ ᱥᱟᱠᱚᱢ ᱵᱚ ᱤᱫᱤᱭᱟ᱾ ᱥᱟᱠᱚᱢ ᱫᱚᱵᱚ ᱤᱫᱤ ᱵᱟᱠᱷᱟᱱ᱾ ᱜᱤᱫᱽᱨᱟᱹ ᱟᱵᱚ ᱴᱷᱮᱱ ᱛᱟᱦᱮᱱᱟ᱾ ᱟᱫᱚ ᱟᱵᱚᱣᱟᱜ ᱢᱟ ᱱᱟᱦᱟᱜ ᱱᱮᱜᱼᱮ ᱱᱤᱝᱠᱟᱹ ᱠᱷᱟᱹᱞᱤ ᱠᱟᱛᱷᱟ ᱨᱮᱜᱮ ᱱᱟᱦᱟᱜ ᱤᱭᱟᱹ ᱢᱟ ᱛᱟᱦᱮᱸᱭᱮᱱᱟ, ᱚᱞ ᱛᱚᱞ ᱢᱟ᱾ ᱜᱤᱫᱽᱨᱟᱹ ᱟᱵᱚ ᱴᱷᱮᱱ ᱛᱟᱦᱮᱱᱟ᱾ ᱦᱳᱭ᱾ ᱚᱠᱟ ᱞᱮᱠᱟᱭᱟᱢ? ᱠᱷᱟᱹᱞᱤ ᱟᱵᱚ ᱱᱟᱦᱟᱜ ᱢᱚᱪᱟ ᱨᱮᱜᱮ ᱵᱚᱱ ᱛᱟᱦᱮᱸᱭᱮᱱᱟ, ᱚᱠᱚᱭ ᱵᱚ ᱜᱚᱡ ᱮᱱ ᱠᱷᱟᱱ ᱭᱟ, ᱩᱱᱤ ᱛᱟᱦᱮᱸ ᱞᱮᱱ ᱫᱚᱭ ᱯᱟᱹᱦᱤᱞ᱾ ᱩᱱᱤ ᱱᱟᱦᱟᱜ ᱚᱠᱟ ᱨᱮᱵᱚᱱ ᱧᱟᱢᱮᱭᱟ? ᱥᱮᱫᱟᱭ ᱚᱞ ᱛᱚᱞ ᱫᱚ ᱵᱟᱹᱱᱩᱜᱼᱟ ᱛᱟᱦᱮᱸ ᱫᱚ᱾ ᱟᱫᱚ ᱥᱮᱫᱟᱭ ᱚᱞ ᱛᱚᱞ ᱵᱟᱭ ᱛᱟᱦᱮᱸ ᱞᱮᱱᱟ, ᱜᱤᱫᱽᱨᱟᱹ ᱵᱟᱭ ᱛᱟᱦᱮᱸ ᱞᱮᱱᱟ᱾ ᱟᱨ ᱢᱮᱱᱟᱜ ᱠᱷᱟᱱ ᱟᱯᱮ ᱯᱟᱦᱴᱟ ᱨᱮᱱ ᱯᱮ ᱢᱮᱱᱟᱜ ᱠᱷᱟᱱ, ᱟᱞᱮ ᱫᱚ ᱪᱮᱫ? ᱟᱞᱮ ᱯᱟᱦᱴᱟ ᱫᱚ ᱵᱟᱞᱮ ᱢᱮᱱᱟ᱾ ᱟᱞᱮ ᱵᱟᱞᱮ ᱢᱮᱱᱮᱫ ᱦᱩᱱᱟᱹᱝ, ᱵᱟᱯᱮ ᱦᱮᱡ ᱠᱮᱫ᱾ ᱢᱮᱱ ᱠᱮᱫ ᱫᱚᱞᱮ ᱟᱞᱮ ᱫᱚ ᱦᱚᱯᱚᱱ ᱮᱢᱚᱜ ᱨᱮᱱᱟᱜ ᱵᱤᱫᱷᱤ ᱵᱤᱫᱷᱟᱱ ᱢᱮᱱᱟᱜᱼᱟ ᱪᱮ ᱵᱟᱝ? ᱚᱱᱟ ᱜᱮ ᱢᱮᱱ ᱢᱟ᱾ ᱪᱮᱫ ᱢᱮᱱ? ᱚᱱᱟ ᱢᱟ ᱮᱢ ᱚᱰᱚᱠ ᱞᱮ ᱢᱮᱱ ᱟᱞᱮ ᱢᱟ ᱮᱢ ᱚᱰᱚᱠ ᱫᱚ ᱵᱟᱞᱮ ᱦᱮᱸᱭᱟ᱾ ᱪᱮᱫ ᱞᱮᱠᱟ ᱵᱟᱞᱮ ᱦᱮᱸᱭᱟ? ᱢᱟᱱᱮ ᱟᱵᱚ ᱜᱮ ᱛᱚ ᱦᱟᱸᱜ ᱵᱟᱠᱚ ᱮᱯᱮᱢ ᱚᱱᱟ ᱜᱮᱛᱚ, ᱚᱱᱟ ᱛᱮᱜᱮ ᱟᱵᱚ ᱡᱩᱫᱤ ᱦᱩᱱᱟᱹᱝ ᱠᱚ ᱮᱯᱮᱢ ᱠᱚᱣᱟ, ᱥᱩᱠ ᱠᱟᱛᱮ ᱵᱟᱲᱦᱟᱣ ᱠᱚᱣᱟ, ᱵᱤᱥᱛᱤ ᱞᱮ ᱮᱢ ᱫᱟᱲᱮᱭᱟᱜᱼᱟ ᱠᱚ᱾ ᱟᱯᱮ ᱫᱚ ᱛᱤᱱ ᱡᱚᱦᱚᱜ ᱦᱚᱸ ᱢᱟᱹᱡᱷᱤ ᱵᱟᱭ ᱪᱟᱞᱟᱣ ᱟᱠᱟᱱᱟ, ᱛᱚᱲᱟ ᱛᱚᱯᱚ ᱦᱟᱨ ᱠᱚᱠᱚᱭ ᱫᱚ ᱵᱟᱭ ᱪᱟᱞᱟᱣ ᱟᱠᱟᱱᱟ, ᱛᱟ ᱵᱤᱫᱷᱤ ᱵᱤᱫᱷᱟᱹᱱ ᱮᱢᱟ ᱞᱮᱯᱮ᱾ ᱵᱟᱝᱟ, ᱟᱞᱮ ᱫᱚ ᱦᱩᱱᱟᱹᱝ ᱠᱚᱭ ᱪᱟᱞᱟᱣ ᱠᱚᱜᱼᱟ, ᱚᱱᱟ ᱫᱚ, ᱚᱱᱟ ᱫᱚ ᱤᱱᱟᱹ ᱜᱮᱵᱚ ᱨᱚᱯᱚᱲᱟ᱾ ᱚᱱᱟ ᱫᱚ ᱤᱱᱟᱹ ᱜᱮ᱾ ᱟᱹᱞᱤᱧ ᱞᱤᱧ ᱢᱮᱱᱮᱜᱼᱟ, ᱟᱪᱪᱷᱟ, ᱤᱧ ᱰᱩᱢᱩᱨᱤᱭᱟᱹ ᱢᱟᱹᱡᱷᱤ ᱥᱮᱫ ᱠᱷᱚᱱ ᱢᱮᱱ ᱵᱤᱱᱟᱹᱧ, ᱦᱟᱯᱮ ᱟᱸᱡᱚᱢ ᱢᱟ᱾ ᱱᱚᱰᱮ ᱵᱤᱱ ᱛᱚᱯᱟ ᱩᱛᱟᱹᱨ ᱠᱟᱜ ᱠᱟᱱᱟ᱾ ᱛᱚᱯᱟ ᱞᱮᱠᱟ ᱦᱚᱧ ᱢᱮᱱᱟ ᱱᱟᱦᱟᱜ, ᱟᱨ ᱵᱟᱠᱷᱟᱱ ᱫᱚ ᱟᱨᱦᱚᱸ ᱟᱹᱰᱤ ᱨᱩᱣᱟᱹᱲ᱾ ᱤᱧᱟᱹᱜ ᱢᱮᱱ ᱫᱚ, ᱚᱱᱟ ᱯᱟᱹᱴᱤ ᱦᱟᱹᱵᱤᱡ ᱫᱚ ᱵᱟᱵᱚ ᱠᱚᱯᱚᱭᱟ᱾ ᱦᱳᱭ᱾ ᱵᱟᱵᱚ ᱠᱚᱯᱚᱭᱟ, ᱚᱱᱟ ᱠᱚ ᱪᱟᱵᱟᱭᱮᱱᱟ᱾ ᱢᱮᱲᱦᱮᱫ ᱥᱟᱠᱚᱢ ᱱᱩᱭ ᱛᱩᱫ ᱠᱟᱛᱮ ᱮᱢᱟᱭᱟ ᱪᱮ ᱱᱩᱭ ᱛᱩᱫᱮᱭᱟ, ᱚᱱᱟ ᱜᱮ ᱮᱢᱟᱭ ᱜᱮ᱾ ᱵᱟᱵᱚ ᱚᱱᱟ ᱠᱚᱫᱚ ᱵᱟᱵᱚ ᱠᱚᱯᱚᱭᱟ, ᱦᱮᱸ? ᱚᱱᱟ ᱠᱚ ᱞᱟᱹᱜᱤᱫ ᱟᱨ ᱠᱟᱹᱢᱤ ᱵᱟᱵᱚ ᱪᱤᱱᱦᱟᱹᱣ ᱫᱟᱲᱮᱭᱟᱜ ᱠᱟᱱᱟ, ᱚᱱᱟ ᱠᱚᱯᱚᱭᱟ᱾ ᱱᱟᱥᱮᱱᱟᱜ ᱤᱧ ᱠᱟᱹᱢᱤ ᱨᱚᱲ ᱧᱚᱜᱟ᱾ ᱡᱩᱫᱤ ᱚᱱᱟ ᱠᱤᱱ ᱮᱯᱮᱢᱟ, ᱤᱱᱟᱹ ᱠᱷᱟᱱ ᱠᱷᱟᱛᱟ ᱯᱚᱛᱚᱨ ᱦᱚᱸ ᱠᱟᱹᱴᱤᱡ ᱵᱚ ᱚᱞ ᱫᱚᱦᱚ ᱧᱚᱜ ᱠᱟᱜᱼᱟ᱾ ᱟᱵᱚᱣᱟᱜ ᱫᱚ ᱨᱟᱭ ᱵᱟᱹᱱᱩᱜ ᱟᱹᱱᱤᱡ᱾ ᱟᱵᱚᱣᱟᱜ ᱫᱚ ᱨᱟᱭ ᱵᱟᱹᱱᱩᱜ ᱟᱹᱱᱤᱡ᱾ ᱱᱚᱰᱮ ᱵᱚ ᱞᱚᱴᱟ ᱫᱟᱜ ᱵᱚ ᱛᱷᱤᱭᱟᱹ ᱵᱷᱤᱸᱫᱟᱹᱲ ᱦᱚᱪᱚ ᱠᱤᱱᱟ, ᱥᱟᱠᱟᱢ ᱵᱚ ᱪᱤᱨᱟᱹ ᱦᱚᱪᱚ ᱠᱤᱱᱟ, ᱩᱱᱠᱤᱱ ᱟᱨᱠᱤᱱ ᱧᱟᱯᱟᱢ ᱨᱩᱣᱟᱹᱲᱟ᱾ ᱚᱱᱟ ᱴᱷᱤᱠ ᱜᱮᱭᱟ᱾ ᱮᱱᱠᱷᱟᱱ ᱟᱵᱚᱣᱟᱜ ᱨᱟᱭ ᱫᱚ ᱛᱟᱦᱮᱱ ᱠᱟᱱ ᱛᱟᱵᱚᱱᱟ᱾ ᱟᱵᱚᱣᱟᱜ ᱨᱟᱭ ᱫᱚ᱾ ᱟᱨ ᱟᱨᱦᱚᱸ ᱫᱷᱤᱱᱟᱹᱝ ᱜᱤᱫᱟᱹᱨ ᱵᱟᱹᱠᱤᱱ ᱵᱩᱡᱷᱟᱹᱣᱟ ᱩᱱᱠᱤᱱ ᱫᱚ᱾ ᱟᱨᱦᱚᱸ ᱱᱚᱰᱮ ᱟᱵᱚ ᱵᱚ ᱟᱵᱚ ᱫᱚ ᱚᱱᱠᱟ ᱜᱮ ᱦᱟᱸᱜ ᱵᱚ ᱪᱟᱹᱞᱩᱭᱟ ᱟᱫᱚ᱾ ᱮᱱᱠᱷᱟᱱ ᱫᱚ ᱟᱵᱚ ᱫᱚ ᱯᱟᱜᱚᱞ ᱪᱟᱹᱞᱩᱭᱟ, ᱟᱵᱚ ᱫᱚ ᱱᱚᱝᱠᱟ ᱜᱮᱭᱟ᱾ ᱟᱵᱚ ᱫᱚ ᱛᱟᱝ ᱦᱟᱺᱰᱤ ᱵᱩᱰᱟᱹᱭ ᱦᱟᱺᱰᱤ ᱨᱮᱜᱮ ᱟᱵᱚ ᱫᱚ᱾ ᱯᱟᱹᱨᱣᱟᱹ ᱠᱷᱟᱱ ᱛᱟᱹᱦᱩ ᱨᱟᱹᱥᱠᱟᱹ᱾ ᱱᱤᱭᱟᱹ ᱜᱮ ᱟᱵᱚᱣᱟᱜ ᱫᱚ ᱨᱟᱭ ᱫᱚ ᱢᱮᱱᱟᱜᱼᱟ, ᱛᱟᱝ ᱦᱟᱺᱰᱤ ᱟᱨ ᱵᱩᱰᱟᱹᱭ ᱦᱟᱺᱰᱤ᱾ ᱠᱟᱛᱷᱟ ᱠᱚᱦᱚᱸ ᱛᱚ ᱵᱟᱹᱱᱩᱜ ᱟᱹᱱᱤᱡ᱾ ᱟᱵᱚ ᱫᱚ ᱪᱮᱫ ᱵᱟᱭ ᱠᱟᱱᱟ? ᱟᱵᱚ ᱫᱚ ᱱᱚᱣᱟ ᱡᱤᱱᱤᱥ ᱜᱮ ᱵᱟᱭ ᱵᱟᱹᱜᱤ ᱫᱟᱲᱮᱭᱟᱜᱼᱟ᱾ ᱦᱩᱭᱩᱜ ᱢᱟ᱾ ᱚᱠᱚᱭ ᱦᱚᱲ ᱵᱟᱭ ᱛᱟᱦᱮᱸ ᱛᱚᱵᱮ ᱥᱮ ᱠᱩᱲᱤ ᱦᱚᱲ ᱚᱠᱟ ᱞᱮᱠᱟ ᱠᱚ ᱛᱚᱞᱮᱭᱟ, ᱚᱠᱟ ᱞᱮᱠᱟ ᱠᱚ ᱪᱤᱠᱟᱹᱭᱟ, ᱚᱱᱟ ᱛᱚᱞ ᱜᱮ ᱵᱟᱹᱱᱩᱜᱼᱟ᱾ ᱢᱟᱹᱡᱷᱤ ᱵᱟᱵᱟ ᱵᱷᱟᱵᱽ ᱯᱮ ᱟᱨ ᱚᱠᱟ ᱞᱮᱠᱟᱛᱮ ᱟᱵᱚ ᱫᱚᱵᱚᱱ ᱞᱟᱹᱭ ᱫᱟᱲᱮᱭᱟᱜᱼᱟ? ᱱᱤᱭᱟᱹ ᱢᱟᱹᱡᱷᱤ ᱵᱟᱵᱟ ᱫᱚ ᱟᱹᱲᱤᱥᱚᱜ ᱠᱟᱱᱟᱭ, ᱢᱤᱫ ᱫᱷᱟᱣ ᱜᱟᱱ ᱦᱚᱸ ᱵᱟᱯᱮ ᱵᱷᱟᱵᱟ᱾ ᱟᱫᱚ ᱪᱮᱫ ᱦᱚᱸ ᱵᱟᱝ ᱠᱟᱱᱟ, ᱡᱟᱦᱟᱸ ᱞᱮᱠᱟ ᱢᱟᱹᱡᱷᱤ ᱵᱟᱵᱟᱭ ᱢᱮᱱᱟ, ᱟᱡᱟᱜ ᱯᱨᱳᱜᱨᱟᱢ ᱠᱟᱱᱟ, ᱟᱡᱟᱜ ᱟᱹᱛᱩ ᱠᱟᱱᱟ, ᱚᱱᱟ ᱫᱚ ᱟᱡ ᱞᱮᱠᱟ ᱜᱮ ᱪᱟᱞᱟᱣ ᱦᱩᱭᱩᱜᱼᱟ᱾ ᱠᱩᱲᱤ ᱜᱤᱫᱽᱨᱟᱹ, ᱠᱚᱲᱟ ᱜᱤᱫᱽᱨᱟᱹᱭ ᱵᱟᱹᱜᱤ ᱠᱟᱱᱟ, ᱩᱱᱤᱭᱟᱜ ᱴᱳᱴᱟᱞ ᱤᱭᱟᱹ ᱛᱮᱜᱮ ᱵᱷᱟᱹᱞᱟᱹᱭ ᱜᱮ ᱵᱟᱵᱚ ᱵᱮᱱᱟᱣ ᱫᱟᱲᱮᱭᱟᱜᱼᱟ᱾ ᱢᱤᱫ ᱦᱚᱲ, ᱢᱤᱫ ᱦᱚᱲ ᱛᱟᱵᱚᱱ ᱨᱚᱲ ᱢᱟ᱾ ᱟᱵᱚ ᱪᱮᱛᱟᱱ ᱨᱮ ᱵᱟᱵᱚᱱ ᱫᱟᱲᱮᱭᱟᱜᱼᱟ᱾ ᱟᱨ ᱠᱤᱱ ᱧᱟᱯᱟᱢ ᱠᱟᱱᱟ, ᱟᱨ ᱟᱵᱚ ᱵᱟᱯᱞᱟ ᱫᱚᱲᱟ ᱠᱤᱱᱟ᱾ ᱟᱵᱚᱣᱟᱜ ᱫᱚ ᱵᱟᱭ ᱵᱟᱹᱱᱩᱜᱼᱟ᱾ ᱟᱨ ᱵᱟᱹᱠᱤᱱ ᱧᱟᱯᱟᱢ ᱨᱮᱦᱚᱸ ᱮᱵᱚᱝ ᱟᱞᱚ ᱠᱤᱱ ᱧᱟᱯᱟᱢ ᱨᱮᱦᱚᱸ, ᱛᱮᱦᱮᱧ ᱢᱤᱫᱴᱮᱱ ᱠᱩᱲᱤ ᱜᱤᱫᱽᱨᱟᱹ ᱡᱟᱦᱟᱸ ᱨᱮ ᱡᱟᱶᱟᱭ ᱠᱟᱛᱮ ᱦᱤᱡᱩᱜᱼᱟᱭ, ᱟᱵᱚᱣᱟᱜ ᱫᱚ ᱪᱮᱫ ᱦᱚᱸ ᱤᱭᱟᱹ ᱫᱚ ᱵᱟᱹᱱᱩᱜᱼᱟ, ᱟᱵᱚᱣᱟᱜ ᱫᱚ ᱯᱷᱨᱤ ᱜᱮᱭᱟ᱾ ᱛᱮᱦᱮᱧ ᱩᱱᱤ ᱠᱩᱲᱤ ᱜᱤᱫᱽᱨᱟᱹᱭ ᱵᱟᱹᱜᱤᱭᱮᱱᱟ, ᱩᱱᱤᱭᱟᱜ ᱦᱚᱸ ᱪᱮᱫ ᱦᱚᱸ ᱵᱟᱹᱱᱩᱜ ᱟᱱᱟ, ᱡᱟᱦᱟᱸ ᱫᱟᱭ-ᱫᱟᱹᱨᱤ ᱠᱚ ᱧᱟᱢ ᱠᱟᱜ, ᱵᱟᱠᱚ ᱧᱟᱢ ᱠᱟᱜ, ᱵᱟᱹᱜᱤ ᱥᱟᱱᱟ ᱠᱟᱱᱟ, ᱵᱟᱹᱜᱤ ᱠᱟᱱᱟ᱾ ᱪᱟᱯᱟᱫ ᱦᱚᱴᱚ ᱟᱭᱟ, ᱱᱮᱛᱟ ᱢᱟᱨᱮ ᱤᱧ ᱫᱚ ᱵᱟᱹᱧ ᱛᱟᱦᱮᱱᱟ᱾ ᱤᱱᱟᱹᱜᱮ ᱟᱵᱚᱣᱟᱜ᱾ ᱛᱮᱦᱮᱧ ᱠᱩᱲᱤ ᱜᱤᱫᱽᱨᱟᱹ ᱛᱚᱞ ᱨᱮ, ᱠᱚᱲᱟ ᱜᱤᱫᱽᱨᱟᱹ ᱛᱚᱞ ᱜᱮ ᱵᱟᱵᱚ ᱪᱮᱫ ᱟᱠᱟᱫ᱾ ᱟᱨ ᱵᱚᱸᱜᱟ ᱪᱮᱫ ᱵᱚᱱ ᱵᱮᱱᱟᱣ ᱟᱠᱟᱫ? ᱟᱵᱚ ᱫᱚ ᱛᱮᱦᱮᱧ ᱫᱚ ᱱᱩᱭ ᱠᱩᱲᱤ ᱜᱤᱫᱽᱨᱟᱹ ᱫᱚ ᱟᱵᱚ ᱢᱚᱬᱮ ᱦᱚᱲ ᱜᱮᱵᱚᱱ ᱫᱮᱠᱷᱟᱣᱟᱭ ᱠᱟᱱᱟ, ᱢᱟᱹᱭ ᱱᱩᱭ ᱠᱩᱲᱤ ᱜᱤᱫᱽᱨᱟᱹ ᱟᱢ ᱫᱚ ᱱᱩᱭ ᱮᱢᱟᱭ ᱢᱮ, ᱟᱨ ᱦᱚᱨ ᱰᱟᱦᱟᱨ ᱛᱟᱢ ᱢᱮᱱᱟᱜ ᱜᱮᱭᱟ᱾ ᱟᱞᱮ ᱦᱚᱸᱞᱮ ᱢᱮᱱᱮᱫ ᱜᱮᱭᱟ, ᱵᱟᱹᱵᱩ ᱱᱚᱣᱟ ᱢᱮᱲᱦᱮᱫ ᱥᱟᱠᱚᱢ ᱤᱫᱤ ᱢᱮ, ᱟᱢᱟᱜ ᱫᱚ ᱦᱚᱨ ᱰᱟᱦᱟᱨ ᱛᱟᱢ ᱢᱮᱱᱟᱜ ᱜᱮᱭᱟ᱾ ᱦᱳᱭ᱾ ᱤᱱᱟᱹᱜᱮ ᱟᱵᱚᱣᱟᱜ ᱫᱚ᱾ ᱵᱟᱥ᱾ ᱟᱨ ᱡᱮ ᱱᱩᱭ ᱟᱞᱮ ᱞᱮ ᱟᱯᱮ ᱛᱟᱨᱟ ᱟᱞᱮ ᱠᱷᱟᱱ ᱦᱩᱱᱟᱹᱝ, ᱟᱞᱮ ᱦᱩᱱᱟᱹᱝ ᱞᱮ ᱵᱟᱹᱜᱤᱭᱮ, ᱱᱩᱭ ᱦᱟᱨᱛᱟ ᱞᱮ ᱠᱷᱟᱞ ᱠᱮᱭᱟ᱾ ᱵᱩᱡᱷᱟᱹᱣᱮᱫᱼᱟ ᱯᱮ? ᱟᱨ ᱟᱯᱮ ᱫᱚᱯᱮ ᱟᱲᱟᱜ ᱜᱤᱰᱤ ᱜᱚᱫ ᱠᱟᱜ ᱠᱟᱱᱟ᱾ ᱱᱩᱭ ᱠᱩᱲᱤ ᱜᱤᱫᱽᱨᱟᱹ ᱟᱨᱦᱚᱸ ᱢᱤᱫ ᱴᱷᱮᱱᱮ ᱡᱟᱶᱟᱭᱚᱜᱼᱟ᱾ ᱛᱮᱦᱮᱧ ᱤᱧ ᱫᱚ ᱱᱚᱣᱟᱧ ᱢᱮᱱ ᱦᱚᱴᱚ ᱠᱟᱜ ᱠᱟᱱᱟ, ᱛᱮᱦᱮᱧ ᱱᱩᱭ ᱜᱤᱫᱽᱨᱟᱹ, ᱠᱩᱲᱤ ᱜᱤᱫᱽᱨᱟᱹ, ᱱᱚᱣᱟ ᱟᱵᱚ ᱢᱚᱬᱮ ᱦᱚᱲ ᱥᱟᱢᱟᱝ ᱨᱮ ᱢᱤᱫᱴᱮᱱ ᱥᱟᱠᱚᱢᱮ ᱮᱢᱚᱜ ᱢᱟ, ᱟᱨᱦᱚᱸ ᱱᱚᱝᱠᱟ ᱜᱮ ᱠᱟᱹᱢᱤᱭᱟ᱾ ᱫᱮᱞᱟ ᱵᱚᱱ ᱩᱴᱷᱟᱹᱣ᱾ ᱪᱟᱵᱟᱭᱮᱱᱟ, ᱪᱟᱵᱟᱭᱮᱱᱟ, ᱪᱟᱵᱟᱭᱮᱱᱟ᱾ ᱥᱟᱨ ᱵᱟᱵᱟ ᱨᱮ᱾ ᱵᱟᱞᱮ ᱫᱚᱦᱚᱭᱮᱫ ᱠᱷᱟᱹᱛᱤᱨ ᱱᱚᱣᱟ ᱫᱚᱧ ᱢᱮᱱᱮᱜᱼᱟ᱾ ᱛᱮᱦᱮᱧ ᱟᱵᱚ ᱫᱚ ᱛᱮᱦᱮᱧ ᱡᱟᱦᱟᱸ ᱴᱚᱞᱟ ᱯᱟᱲᱟ ᱨᱮ ᱢᱤᱫ ᱟᱠᱟᱱᱟ, ᱚᱱᱟ ᱫᱚ ᱫᱚᱦᱲᱟ ᱵᱚᱱ ᱫᱚᱦᱚᱭᱟ, ᱚᱱᱟ ᱫᱚ ᱫᱚᱦᱲᱟ ᱵᱚᱱ ᱫᱚᱦᱚᱭᱟ᱾ ᱛᱮᱦᱮᱧ ᱫᱚ ᱫᱚᱦᱲᱟ ᱵᱟᱵᱚᱱ ᱫᱚᱦᱚᱭᱮᱫ ᱠᱷᱟᱹᱛᱤᱨ ᱱᱚᱣᱟ ᱫᱚᱞᱤᱧ ᱢᱮᱱ ᱟᱠᱟᱫᱼᱟ᱾ ᱢᱮᱱᱟᱜ ᱵᱟᱠᱷᱟᱱ ᱟᱞᱮ ᱦᱩᱱᱟᱹᱝ ᱵᱟᱹᱜᱤ ᱠᱷᱟᱱ ᱫᱚ, ᱟᱞᱮ ᱦᱩᱱᱟᱹᱝ ᱵᱟᱹᱜᱤ ᱠᱷᱟᱱ ᱫᱚ ᱦᱩᱱᱟᱹᱝ ᱟᱞᱮ ᱦᱚᱸᱞᱮ ᱮᱢ ᱦᱚᱪᱚ ᱠᱮᱫ ᱯᱮᱭᱟ᱾ ᱟᱯᱮ ᱠᱟᱛᱷᱟ ᱵᱚᱱ ᱛᱩᱞᱟᱹ ᱵᱟᱯᱞᱟᱭ ᱯᱮ, ᱡᱟᱦᱟᱸ ᱛᱤᱱᱟᱹᱜ ᱯᱮ ᱤᱭᱟᱹᱭᱮᱱᱟ, ᱛᱩᱞᱟᱹ ᱛᱟᱵᱚᱱ ᱢᱮᱱᱟᱜ ᱯᱮᱭᱟ᱾ ᱟᱪᱪᱷᱟ, ᱱᱩᱠᱤᱱ ᱢᱟ ᱟᱹᱠᱤᱱ ᱟᱹᱠᱤᱱ ᱛᱮᱜᱮ ᱠᱤᱱ ᱧᱟᱯᱟᱢ ᱮᱱᱟ, ᱢᱤᱫᱴᱟᱝ ᱜᱷᱚᱨ ᱥᱚᱝᱥᱟᱨ ᱠᱤᱱ ᱛᱮᱭᱟᱨ ᱮᱱᱟ᱾ ᱟᱨ ᱛᱤᱱᱟᱹᱜ ᱪᱚ ᱱᱟᱯᱟᱭ ᱨᱮᱜᱮ ᱠᱤᱱ ᱛᱟᱦᱮᱸ ᱞᱮᱱ ᱠᱟᱛᱮ ᱜᱤᱫᱽᱨᱟᱹ ᱯᱤᱫᱽᱨᱟᱹ ᱠᱤᱱ ᱮᱢ ᱠᱚᱣᱟ᱾ ᱱᱤᱛᱚᱝ ᱟᱹᱠᱤᱱ ᱵᱷᱤᱛᱨᱤ ᱨᱮ ᱪᱮᱫ ᱪᱚ ᱚᱱᱠᱟ ᱠᱷᱟᱹᱯᱟᱹᱨᱤᱭᱟᱹ ᱦᱩᱭᱱᱟ ᱡᱮ ᱚᱱᱠᱟ, ᱡᱮ ᱚᱱᱟ ᱵᱷᱤᱛᱨᱤ ᱨᱮ ᱟᱹᱠᱤᱱ ᱵᱟᱹᱠᱤᱱ ᱯᱚᱴᱟᱣ᱾ ᱟᱨ ᱯᱟᱞᱮ ᱚᱱᱟ ᱛᱟᱞᱟ ᱵᱷᱤᱛᱨᱤ ᱨᱮ ᱡᱟᱦᱟᱸ ᱛᱤᱱᱟᱹᱜ ᱢᱤᱴᱤᱝ ᱠᱚ ᱦᱩᱭᱱᱟ, ᱱᱚᱣᱟ ᱵᱟᱵᱚᱫ ᱛᱮ ᱱᱟᱜ, ᱚᱱᱟ ᱠᱚᱦᱚᱸ ᱵᱚ ᱟᱸᱡᱚᱢ ᱠᱮᱫᱟ, ᱪᱮᱫ ᱠᱷᱟᱹᱛᱤᱨ ᱵᱟᱹᱠᱤᱱ ᱯᱚᱴᱟᱜ ᱠᱟᱱᱟ᱾ ᱛᱚ ᱤᱧᱟᱹᱜ ᱵᱟᱲᱟᱭ ᱦᱤᱥᱟᱹᱵ ᱛᱮ, ᱡᱮ ᱵᱟᱯᱟᱜ ᱫᱚ ᱡᱟᱦᱟᱱᱟᱜ ᱥᱟᱠᱟᱢ ᱚᱲᱮᱡ ᱠᱟᱱᱟ, ᱵᱟᱯᱟᱜ ᱫᱚ ᱠᱩᱲᱤ ᱵᱟᱹᱜᱤᱭᱟᱭ, ᱵᱟᱠᱷᱟᱱ ᱠᱚᱲᱟᱭ ᱵᱟᱹᱜᱤᱭᱟ᱾ ᱠᱩᱲᱤ ᱪᱮᱫ ᱞᱟᱹᱜᱤᱫ ᱠᱚ ᱵᱟᱹᱜᱤᱭᱮᱭᱟ? ᱮᱠ ᱛᱚ ᱩᱱᱤ ᱡᱟᱶᱟᱭ ᱩᱪᱟᱹᱲᱚᱜᱼᱟ, ᱵᱟᱝᱠᱷᱟᱱ ᱫᱚ ᱩᱱᱤ ᱚᱱᱠᱟᱱ ᱟᱡᱟᱨ ᱩᱱᱠᱩ ᱚᱲᱟᱜ ᱨᱮ ᱢᱮᱱᱟᱜᱼᱟ, ᱚᱱᱠᱟᱛᱮ ᱩᱱᱤ ᱵᱟᱹᱜᱤ᱾ ᱠᱚᱲᱟ ᱡᱩᱫᱤ ᱟᱡ ᱡᱩᱫᱤ ᱵᱟᱹᱦᱩ ᱛᱟᱦᱮᱸ ᱠᱟᱛᱮ ᱡᱩᱫᱤ ᱟᱨ ᱢᱤᱫᱴᱟᱝ ᱮ ᱟᱹᱜᱩ ᱡᱚᱝᱟ, ᱮᱱᱠᱷᱟᱱ ᱚᱱᱟ ᱠᱷᱮᱛᱨᱚ ᱨᱮ ᱦᱩᱭ ᱫᱟᱲᱮᱭᱟᱜᱼᱟ᱾ ᱟᱪᱪᱷᱟ, ᱚᱱᱠᱟᱱᱟᱜ ᱢᱟ ᱡᱟᱦᱟᱸ ᱛᱤᱱᱟᱹᱜ ᱠᱟᱨᱚᱱ ᱱᱩᱠᱤᱱᱟᱜ ᱢᱟ ᱡᱟᱦᱟᱸ ᱛᱤᱱᱟᱹᱜ ᱵᱚᱱ ᱵᱟᱲᱟᱭ ᱠᱮᱭᱟ ᱢᱟᱲᱟᱝ ᱠᱷᱚᱱᱟᱜ, ᱟᱪᱪᱷᱟ, ᱚᱱᱠᱟᱱᱟᱜ ᱢᱟ ᱢᱤᱫᱴᱟᱝ ᱜᱟᱱ ᱦᱚᱸ ᱵᱟᱝ ᱧᱮᱞᱚᱜ ᱠᱟᱱᱟ᱾ ᱱᱚᱣᱟ ᱫᱚ ᱟᱨ ᱢᱤᱫᱴᱟᱝ ᱮᱴᱟᱜ ᱠᱟᱨᱚᱱ ᱢᱮᱱᱟᱜᱼᱟ, ᱚᱱᱟ ᱫᱚ ᱟᱹᱠᱤᱱ ᱠᱤᱱ ᱵᱟᱲᱟᱭᱟ᱾ ᱚᱱᱟ ᱫᱚ ᱟᱹᱠᱤᱱ ᱠᱤᱱ ᱵᱟᱲᱟᱭᱟ, ᱟᱵᱚ ᱫᱚ ᱵᱟᱵᱚ ᱵᱟᱲᱟᱭᱟ᱾ ᱚᱱᱟ ᱛᱮᱜᱮ ᱟᱵᱚ ᱡᱟᱦᱟᱸ ᱠᱚ ᱵᱟᱲᱟᱭᱟ, ᱡᱟᱦᱟᱸ ᱠᱚ ᱵᱟᱲᱟᱭᱟ, ᱚᱠᱚᱭ ᱠᱤᱱ ᱞᱟᱹᱭ ᱟᱠᱟᱫ ᱠᱚᱣᱟ, ᱩᱱᱠᱩ ᱵᱮᱥ ᱞᱮᱠᱟ ᱠᱚ ᱵᱟᱲᱟᱭᱟ, ᱚᱱᱟ ᱵᱟᱠᱚ ᱤᱭᱟᱹ ᱞᱮᱠᱟ ᱠᱚ ᱵᱟᱠᱚ ᱯᱷᱚᱴᱮᱞ ᱨᱟᱠᱟᱵ᱾ ᱱᱩᱠᱩ ᱡᱟᱦᱟᱸ ᱛᱤᱱᱟᱹᱜ ᱦᱩᱭᱩᱜᱼᱟ, ᱢᱮᱲᱦᱮᱫ ᱥᱟᱠᱚᱢ ᱡᱟᱦᱟᱸ ᱞᱮᱠᱟᱨᱮ, ᱡᱩᱫᱤ ᱱᱩᱭ ᱡᱩᱫᱤ ᱚᱦᱚᱢ ᱜᱚᱲᱚ ᱠᱮᱭᱟᱭ, ᱮᱱᱠᱷᱟᱱ ᱢᱟ ᱠᱤᱪᱷᱤ ᱠᱩᱲᱤ ᱵᱷᱩᱞ ᱟᱠᱟᱫᱼᱟᱭ ᱢᱮᱱᱛᱮ ᱦᱚᱸ, ᱵᱟᱠᱷᱟᱡ ᱫᱚ ᱚᱠᱟ ᱪᱮ ᱡᱟᱶᱟᱭ ᱩᱪᱟᱹᱲ ᱮᱱᱟ, ᱮᱱᱠᱷᱟᱱ ᱫᱚ ᱠᱚᱲᱟ ᱜᱮ ᱩᱱᱤ ᱫᱚᱭ ᱮᱢ ᱚᱰᱚᱠ ᱠᱮᱭᱟ᱾ ᱚᱱᱟ ᱢᱮᱱᱟᱜᱼᱟ ᱪᱮ ᱵᱟᱝ ᱛᱟᱵᱚᱱ? ᱟᱪᱪᱷᱟ, ᱡᱩᱫᱤ ᱠᱩᱲᱤ ᱦᱚᱸᱭ ᱛᱟᱦᱮᱸ ᱠᱚᱜ ᱜᱮᱭᱟ, ᱢᱟᱱᱮ ᱵᱟᱭ ᱵᱟᱹᱜᱤ ᱠᱚᱣᱟ, ᱠᱚᱲᱟᱭ ᱵᱟᱹᱦᱩ ᱡᱚᱝᱟ, ᱠᱩᱲᱤ ᱚᱸᱰᱮ ᱫᱚᱭ ᱚᱰᱚᱠ ᱫᱟᱲᱮᱭᱟᱜᱼᱟ, ᱜᱤᱫᱽᱨᱟᱹ ᱠᱚ ᱛᱟᱦᱮᱱᱟ, ᱚᱸᱰᱮ ᱫᱚ ᱵᱟᱭ ᱚᱰᱚᱠ ᱫᱟᱲᱮᱭᱟᱜᱼᱟ᱾ ᱡᱟᱦᱟᱸ ᱛᱤᱱᱟᱹᱜ ᱠᱟᱹᱡ ᱠᱟᱹᱡ ᱤᱧ ᱤᱭᱟᱹ ᱞᱮᱠᱟᱧ ᱱᱟᱥᱮ ᱱᱟᱥᱮᱧ ᱵᱟᱲᱟᱭ ᱧᱚᱜ ᱟᱠᱟᱫᱼᱟ, ᱚᱱᱟ ᱢᱮᱱᱟᱜᱼᱟ ᱪᱮ ᱵᱟᱝᱟ ᱛᱟᱵᱚ, ᱚᱱᱟ ᱦᱚᱸ ᱠᱟᱹᱴᱤᱡ ᱮᱢ ᱧᱚᱜ ᱟᱹᱧ ᱯᱮ, ᱵᱟᱠᱷᱟᱡ ᱫᱚ ᱦᱟᱸᱜ ᱚᱱᱟ ᱛᱟᱭᱚᱢ ᱛᱮ ᱢᱮᱱ ᱯᱮ, ᱱᱚᱣᱟ ᱫᱚ ᱱᱚᱝᱠᱟ ᱫᱚ ᱵᱟᱝ ᱠᱟᱱᱟ᱾ ᱟᱨ ᱡᱩᱫᱤ ᱢᱮᱲᱦᱮᱫ ᱥᱟᱠᱚᱢ ᱡᱩᱫᱤ ᱮᱢ ᱚᱰᱚᱠ ᱠᱮᱭᱟ, ᱮᱢ ᱚᱰᱚᱠ ᱠᱟᱛᱮ ᱡᱩᱫᱤ ᱢᱮᱲᱦᱮᱫ ᱥᱟᱠᱚᱢ ᱡᱩᱫᱤ ᱠᱤᱱ ᱮᱯᱮᱢᱟ, ᱚᱱᱟ ᱨᱮᱱᱟᱜ ᱦᱚᱸ ᱠᱤᱪᱷᱩ ᱟᱹᱨᱤ ᱯᱟᱞᱮᱱ ᱢᱮᱱᱟᱜ ᱜᱮᱭᱟ, ᱢᱟᱹᱡᱷᱤ ᱟᱹᱨᱤ ᱠᱚ ᱢᱮᱱᱟᱜ ᱜᱮᱭᱟ ᱯᱟᱞᱮᱱ᱾ ᱡᱟᱦᱟᱸ ᱛᱤᱱᱟᱹᱜ ᱱᱟᱥᱮ ᱱᱟᱥᱮᱧ ᱟᱸᱡᱚᱢ ᱧᱚᱜ ᱟᱠᱟᱫᱼᱟ, ᱚᱱᱟ ᱟᱹᱨᱤ ᱫᱚ ᱱᱚᱝᱠᱟ ᱢᱮᱱᱟᱜᱼᱟ᱾ ᱦᱳᱭ, ᱡᱩᱫᱤ ᱢᱮᱲᱦᱮᱫ ᱥᱟᱠᱚᱢ ᱜᱮᱢ ᱮᱯᱮᱢᱟ, ᱮᱱᱠᱷᱟᱱ ᱫᱚ ᱚᱱᱟ ᱵᱷᱤᱛᱨᱤ ᱨᱮ ᱞᱚᱴᱟ ᱫᱟᱜ ᱫᱩᱞ ᱧᱚᱜ ᱦᱩᱭᱩᱜ ᱜᱮᱭᱟ, ᱥᱟᱹᱜᱩᱱ ᱞᱚᱴᱟ ᱫᱟᱜ ᱦᱚᱸᱠᱤᱱ ᱠᱩᱞᱤᱭᱟᱭ ᱜᱮᱭᱟ, ᱥᱟᱠᱟᱢ ᱦᱚᱸᱠᱤᱱ ᱚᱲᱮᱡ ᱜᱮᱭᱟ, ᱠᱤᱱᱛᱩ ᱚᱱᱟ ᱥᱤᱸᱫᱩᱨ ᱦᱚᱸᱠᱤᱱ ᱚᱪᱚᱜ ᱜᱤᱰᱤ, ᱤᱭᱟᱹ ᱜᱤᱰᱤ ᱠᱟᱜᱼᱟ ᱠᱤᱱ, ᱤᱬᱤᱡ ᱜᱤᱰᱤ ᱠᱟᱜᱼᱟ ᱠᱤᱱ, ᱟᱨ ᱢᱮᱲᱦᱮᱫ ᱥᱟᱠᱟᱢ ᱠᱤᱱ ᱛᱩᱫ᱾ ᱟᱨ ᱡᱩᱫᱤ ᱟᱵᱚ ᱡᱩᱫᱤ ᱵᱚ ᱢᱮᱱᱟ, ᱚᱱᱟ ᱠᱚ ᱡᱩᱫᱤ ᱱᱚᱝᱠᱟ ᱟᱹᱨᱤ ᱵᱟᱹᱱᱩᱜ ᱟᱱᱟ, ᱮᱱᱠᱷᱟᱱ ᱫᱚ ᱢᱮᱲᱦᱮᱫ ᱥᱟᱠᱟᱢ ᱥᱩᱢᱩᱝ ᱠᱤᱱ ᱮᱯᱮᱢᱟ ᱠᱤᱱ᱾ ᱡᱩᱫᱤ ᱱᱚᱝᱠᱟᱱᱟᱜ ᱡᱩᱫᱤ ᱢᱮᱱᱟᱜ ᱠᱷᱟᱱ ᱢᱟ ᱴᱷᱤᱠ ᱜᱮ, ᱵᱟᱠᱷᱟᱱ ᱤᱧ ᱜᱮ ᱵᱷᱩᱞᱤᱧ ᱟᱸᱡᱚᱢ ᱟᱠᱟᱫᱼᱟ, ᱡᱩᱫᱤ ᱚᱠᱚᱭ ᱠᱚ ᱛᱟᱵᱚ ᱡᱩᱫᱤ ᱱᱚᱣᱟ ᱠᱚ ᱯᱮ ᱵᱟᱲᱟᱭ ᱠᱷᱟᱱ ᱫᱚ ᱚᱱᱟ ᱦᱚᱸ᱾ ᱟᱨ ᱱᱚᱝᱠᱟᱱ ᱢᱮᱲᱦᱮᱫ ᱥᱟᱠᱚᱢ ᱪᱮ ᱤᱭᱟᱹ, ᱱᱚᱝᱠᱟᱱᱟᱜ ᱤᱭᱟᱹ ᱵᱟᱯᱟᱜ ᱪᱮ ᱱᱚᱝᱠᱟᱱᱟᱜ ᱟᱵᱚ ᱥᱮ ᱢᱮᱲᱦᱮᱫ ᱤᱭᱟᱹ ᱱᱟᱜ ᱠᱚ, ᱤᱭᱟᱹ ᱱᱟᱜ ᱥᱟᱠᱟᱢ ᱚᱲᱮᱡ ᱠᱚ ᱢᱮᱱᱟᱜᱼᱟ, ᱱᱚᱣᱟ ᱫᱚ ᱱᱚᱝᱠᱟᱱ ᱡᱟᱭᱜᱟ ᱨᱮᱫᱚ ᱵᱟᱝ ᱦᱩᱭᱩᱜᱼᱟ᱾ ᱱᱚᱝᱠᱟᱱ ᱡᱟᱭᱜᱟ ᱨᱮᱫᱚ ᱵᱟᱭ ᱦᱩᱭᱩᱜᱼᱟ᱾ ᱚᱱᱟ ᱫᱚ ᱦᱩᱭᱩᱜᱼᱟ ᱠᱩᱲᱤ ᱚᱲᱟᱜ ᱪᱷᱟᱴᱠᱟ ᱨᱮ, ᱵᱟᱠᱷᱟᱱ ᱫᱚ ᱠᱚᱲᱟ ᱚᱲᱟᱜ ᱪᱷᱟᱴᱠᱟ ᱨᱮ᱾ ᱛᱤᱱᱟᱹᱜ ᱪᱚᱠᱚ ᱢᱮᱱᱟ, ᱚᱠᱟᱨᱮ ᱥᱤᱸᱫᱩᱨ ᱥᱟᱠᱟᱢ ᱵᱮᱵᱚᱦᱟᱨ ᱠᱚᱜᱼᱟ, ᱚᱸᱰᱮ ᱦᱩᱭᱩᱜᱼᱟ᱾ ᱠᱤᱱᱛᱩ ᱚᱱᱟ ᱚᱲᱟᱜ ᱵᱷᱤᱛᱨᱤ ᱨᱮᱫᱚ ᱵᱟᱝ ᱦᱩᱭᱩᱜᱼᱟ, ᱩᱱᱠᱩᱣᱟᱜ ᱪᱷᱟᱴᱠᱟ ᱨᱮ ᱦᱩᱭᱩᱜᱼᱟ᱾ ᱵᱟᱝᱠᱷᱟᱱ ᱫᱚ ᱦᱩᱭᱩᱜᱼᱟ ᱚᱱᱟ ᱟᱹᱛᱩ ᱨᱮᱱᱟᱜ ᱫᱷᱚᱨᱚᱢ ᱟᱠᱷᱲᱟ ᱨᱮ, ᱵᱟᱝᱠᱷᱟᱱ ᱫᱚ ᱦᱩᱭᱩᱜᱼᱟ ᱫᱚ ᱵᱟᱹᱴᱤ ᱨᱮ ᱦᱩᱭᱩᱜᱼᱟ᱾ ᱚᱸᱰᱮ ᱵᱷᱤᱛᱨᱤ ᱠᱷᱚᱱ ᱡᱩᱫᱤ ᱢᱟᱹᱡᱷᱤ ᱠᱤᱱ ᱢᱮᱱᱟ ᱚᱠᱟ ᱡᱟᱭᱜᱟ ᱨᱮ ᱦᱩᱭᱩᱜᱼᱟ, ᱮᱱᱠᱷᱟᱱ ᱩᱱᱠᱤᱱ ᱫᱚ ᱚᱱᱟ ᱯᱮᱭᱟ ᱡᱟᱭᱜᱟ ᱠᱷᱚᱱ ᱢᱤᱫᱴᱮᱱ ᱡᱟᱭᱜᱟ ᱠᱤᱱ ᱵᱟᱪᱷᱟᱣᱟ᱾ ᱡᱮ ᱢᱟᱹᱡᱷᱤ ᱚᱲᱟᱜ ᱨᱮ ᱫᱩᱲᱩᱵ ᱠᱟᱛᱮ ᱟᱞᱮ ᱱᱚᱣᱟ ᱠᱚᱨᱟᱣ, ᱪᱮ ᱱᱚᱣᱟ ᱞᱮ ᱠᱚᱨᱟᱣ, ᱚᱱᱟ ᱡᱤᱱᱤᱥ ᱡᱮ ᱟᱹᱥᱟᱹᱲᱤ ᱵᱮᱲᱟ ᱨᱮᱠᱤᱱ ᱠᱚᱨᱟᱣ, ᱚᱱᱟ ᱡᱤᱱᱤᱥ ᱫᱚ ᱵᱟᱝ ᱦᱩᱭᱩᱜᱼᱟ᱾ ᱟᱨ ᱱᱚᱣᱟ ᱠᱚᱨᱟᱣ ᱡᱚᱦᱚᱜ ᱫᱚ, ᱱᱚᱣᱟ ᱠᱚᱨᱟᱣ ᱡᱚᱦᱚᱜ ᱫᱚ 14 ᱢᱟᱹᱡᱷᱤ ᱠᱚ ᱦᱚᱦᱚ ᱠᱚᱣᱟ᱾ ᱟᱨ ᱚᱱᱟ ᱥᱟᱶᱛᱮ ᱢᱤᱫᱴᱟᱝ ᱫᱤᱥᱚᱢ ᱫᱤᱦᱨᱤ ᱦᱚᱸᱠᱚ ᱟᱹᱜᱩᱭᱮᱭᱟ᱾ ᱱᱩᱠᱤᱱ ᱞᱚᱴᱟ ᱟᱹᱠᱤᱱ ᱛᱷᱟᱹᱭᱟᱹ ᱦᱤᱡᱟ, ᱱᱩᱠᱤᱱ ᱜᱮ ᱵᱮᱫᱷᱚᱨᱢᱤ ᱟᱹᱠᱤᱱ᱾ ᱱᱩᱠᱤᱱ ᱫᱷᱚᱨᱢᱚ ᱦᱤᱞᱳᱜ ᱨᱮ ᱡᱩᱫᱤ ᱟᱨᱦᱚᱸ ᱱᱩᱠᱤᱱ ᱠᱚ ᱫᱚᱦᱚ ᱠᱤᱱᱟ, ᱩᱱᱤ ᱡᱟᱦᱟᱸᱭ ᱱᱟᱦᱟᱜ ᱫᱤᱦᱨᱤ ᱛᱟᱦᱮᱱᱟᱭ, ᱩᱱᱤ ᱩᱱᱠᱤᱱ ᱵᱚᱸᱜᱟ ᱛᱟᱞᱟ ᱠᱤᱱᱟ᱾ ᱟᱨ ᱚᱸᱰᱮ ᱫᱚ ᱮᱢ ᱦᱩᱭ ᱟᱹᱠᱤᱱ᱾ ᱚᱠᱚᱭ ᱫᱚᱥ ᱠᱟᱭ, ᱩᱱᱤ ᱮᱢᱛᱮ ᱦᱩᱭ ᱟᱫᱟ᱾ ᱱᱚᱝᱠᱟ ᱢᱮᱱᱟᱜᱼᱟ ᱪᱮ ᱵᱟᱝᱟ, ᱮᱱᱛᱮ ᱡᱟᱦᱟᱸ ᱛᱤᱱᱟᱹᱜ ᱟᱸᱡᱚᱢ ᱧᱚᱜ ᱟᱠᱟᱫ, ᱯᱟᱪᱷᱮ ᱪᱚ ᱤᱧ ᱫᱚ ᱯᱟᱪᱷᱮ ᱵᱟᱹᱧ ᱤᱭᱟᱹ ᱟᱠᱟᱫ, ᱤᱭᱟᱹ ᱟᱠᱟᱫ ᱞᱮᱠᱟ, ᱟᱫᱚ ᱵᱮᱵᱷᱟᱨ ᱛᱤᱧ ᱟᱸᱡᱚᱢ ᱟᱠᱟᱫ ᱯᱟᱪᱷᱮ᱾ ᱥᱮᱴᱮᱨ ᱟᱠᱟᱫ ᱟᱵᱚ᱾ ᱦᱮᱸ? ᱩᱱᱟᱹᱜ ᱫᱚ ᱵᱟᱵᱚ ᱥᱮᱴᱮᱨ ᱟᱠᱟᱱᱟ ᱱᱟᱦᱟᱜ᱾ ᱦᱮᱸ, ᱚᱱᱟ ᱫᱚᱧ ᱢᱮᱱᱟ᱾ ᱦᱳᱭ, ᱟᱫᱚ ᱱᱚᱝᱠᱟ ᱢᱮᱱᱟᱜᱼᱟ ᱪᱮ ᱵᱟᱝᱟ? ᱟᱨ ᱚᱱᱠᱟ ᱫᱤᱱ ᱢᱟ ᱱᱟᱦᱟᱜ ᱵᱟᱵᱚ ᱥᱮᱴᱮᱨ ᱟᱠᱟᱱ ᱜᱮᱭᱟ ᱯᱟᱞᱮ ᱱᱚᱣᱟ᱾ ᱛᱚ, ᱩᱱᱟᱹᱜ ᱰᱷᱮᱨ ᱦᱚᱸ ᱵᱟᱵᱚ ᱥᱮᱴᱮᱨ ᱟᱠᱟᱱᱟ, ᱪᱮᱫ ᱞᱮᱠᱟ ᱠᱚ ᱮᱯᱮᱢ ᱞᱮᱱᱟ᱾ ᱡᱮ ᱢᱮᱱ ᱜᱮᱭᱟ ᱠᱚ, ᱪᱟᱨᱮᱡ ᱠᱷᱟᱹᱨᱤ ᱥᱟᱠᱟᱢ ᱠᱤᱨᱟᱹ ᱠᱚ ᱢᱮᱱ ᱜᱮᱭᱟ, ᱚᱠᱟ ᱡᱟᱭᱜᱟ ᱨᱮᱠᱚ ᱮᱯᱮᱢ ᱞᱮᱱᱟ, ᱪᱟᱨᱮᱡ ᱠᱷᱟᱹᱨᱤ᱾ ᱚᱱᱠᱟ ᱫᱚ ᱱᱟᱦᱟᱜ ᱵᱟᱵᱚ ᱥᱮᱴᱮᱨ, ᱞᱩᱛᱩᱨ ᱛᱮᱜᱮ ᱠᱚ ᱟᱸᱡᱚᱢ ᱟᱠᱟᱫ᱾ ᱦᱳᱭ, ᱡᱟᱦᱟᱸ ᱛᱤᱱᱟᱹᱜ ᱟᱵᱚ ᱞᱩᱛᱩᱨ ᱛᱮᱵᱚ ᱟᱸᱡᱚᱢ ᱟᱠᱟᱫ, ᱞᱩᱛᱩᱨ ᱛᱮᱵᱚ ᱟᱸᱡᱚᱢ ᱟᱠᱟᱫ, ᱠᱟᱹᱴᱤᱡ ᱠᱟᱹᱴᱤᱡ ᱵᱚ ᱵᱟᱲᱟᱭ ᱧᱚᱜ ᱟᱠᱟᱫ, ᱱᱚᱣᱟ ᱠᱟᱛᱷᱟ ᱠᱟᱱᱟ᱾ ᱠᱟᱹᱴᱤᱡ ᱟᱵᱚ ᱵᱟᱨᱭᱟ ᱟᱹᱛᱩ ᱨᱮᱱ ᱢᱟᱹᱡᱷᱤ ᱟᱨ ᱢᱚᱬᱮ ᱦᱚᱲ ᱠᱚ ᱥᱟᱢᱱᱟ ᱨᱮ ᱱᱟᱦᱟᱜ ᱱᱚᱣᱟ ᱫᱚᱞᱤᱧ ᱞᱟᱹᱭ ᱥᱚᱫᱚᱨ ᱠᱮᱭᱟ᱾ ᱟᱨ ᱢᱚᱬᱮ ᱦᱚᱲ ᱡᱩᱫᱤ ᱱᱚᱝᱠᱟ ᱢᱮᱱᱟᱜ ᱠᱷᱟᱱ ᱢᱟ ᱴᱷᱤᱠ ᱜᱮᱭᱟ, ᱟᱨ ᱡᱩᱫᱤ ᱵᱟᱹᱱᱩᱜ ᱠᱷᱟᱱ ᱫᱚ ᱚᱱᱟ ᱦᱚᱸ ᱴᱷᱤᱠ ᱜᱮᱭᱟ᱾ ᱟᱵᱚ ᱵᱟᱨᱭᱟ ᱟᱹᱛᱩ ᱨᱮᱱ ᱢᱟᱹᱡᱷᱤ ᱵᱷᱤᱛᱨᱤ ᱨᱮ ᱟᱵᱚ ᱡᱟᱦᱟᱸ ᱵᱚ ᱨᱟᱭᱟ, ᱱᱚᱣᱟ ᱫᱚ ᱠᱟᱹᱢᱤ ᱫᱚ ᱦᱩᱭᱩᱜ ᱠᱟᱱᱟ ᱵᱟᱨᱭᱟ ᱢᱟᱹᱡᱷᱤ ᱵᱷᱤᱛᱨᱤ ᱨᱮᱜᱮ᱾ ᱡᱩᱫᱤ ᱟᱵᱚ ᱡᱩᱫᱤ ᱚᱱᱟ ᱵᱚ ᱢᱮᱱ ᱠᱷᱟᱱ ᱫᱚ ᱚᱱᱟ ᱨᱟᱭ ᱠᱚ ᱡᱩᱫᱤ ᱚᱱᱠᱟ ᱵᱟᱹᱱᱩᱜ ᱟᱱᱟ ᱵᱚ ᱢᱮᱱᱟ, ᱱᱚᱝᱠᱟᱱᱟᱜ ᱫᱚ ᱵᱟᱞᱮ ᱵᱟᱲᱟᱭᱟ᱾ ᱟᱹᱰᱤ ᱜᱟᱱ ᱚᱱᱠᱟ ᱫᱚ ᱱᱟᱦᱟᱜ ᱵᱟᱞᱮ ᱵᱟᱲᱟᱭ ᱜᱮᱭᱟ᱾ ᱦᱳᱭ, ᱚᱱᱟ ᱜᱮ ᱡᱩᱫᱤ ᱚᱱᱠᱟᱱᱟᱜ ᱵᱟᱵᱚ ᱵᱟᱲᱟᱭᱟ, ᱦᱳᱭ᱾ ᱮᱱᱠᱷᱟᱱ ᱫᱚ ᱟᱵᱚ ᱡᱟᱦᱟᱸ ᱞᱮᱠᱟ ᱵᱚ ᱵᱟᱲᱟᱭᱟ ᱚᱱᱠᱟ ᱵᱚ ᱠᱟᱹᱢᱤᱭᱟ᱾ ᱚᱱᱠᱟ ᱫᱷᱟᱨᱟ ᱵᱚ ᱠᱟᱹᱢᱤᱭᱟ᱾ ᱟᱨ ᱜᱟᱯᱟ ᱱᱟᱦᱟᱜ, ᱦᱳᱭ᱾ ᱟᱨ ᱜᱟᱯᱟ ᱱᱟᱦᱟᱜ ᱡᱩᱫᱤ ᱚᱠᱟ ᱠᱚᱨᱮ ᱡᱩᱫᱤ ᱱᱚᱝᱠᱟ ᱦᱩᱭᱩᱜᱼᱟ, ᱡᱩᱫᱤ ᱟᱵᱚ ᱡᱩᱫᱤ ᱵᱟᱨᱭᱟ ᱟᱹᱛᱩ ᱨᱮᱱ ᱡᱩᱫᱤ ᱟᱵᱚ ᱡᱩᱫᱤ ᱠᱚ ᱩᱫᱟᱦᱚᱨᱚᱱ ᱵᱚᱱᱟ, ᱦᱳᱭ᱾ ᱱᱚᱣᱟ ᱟᱹᱛᱩ ᱟᱨ ᱱᱚᱣᱟ ᱟᱹᱛᱩ ᱫᱚ ᱱᱚᱝᱠᱟ ᱠᱚ ᱠᱟᱹᱢᱤᱭᱟ᱾ ᱠᱟᱹᱢᱤᱭᱟ, ᱦᱳᱭ᱾ ᱚᱱᱟ ᱦᱚᱸᱠᱚ ᱢᱮᱱ ᱜᱮᱭᱟ᱾ ᱛᱚ ᱩᱱᱟᱹᱜ ᱫᱷᱚᱨᱮ ᱩᱱ ᱡᱚᱦᱚᱜ ᱡᱮᱱᱛᱮ ᱟᱞᱚ ᱵᱚ ᱫᱩᱠᱩᱜ ᱢᱟ᱾ ᱦᱳᱭ᱾ ᱥᱮ ᱟᱞᱚ ᱦᱟᱹᱥᱩ ᱵᱚᱱ ᱢᱟ ᱱᱟᱦᱟᱜ᱾ ᱦᱳᱭ᱾ ᱮᱱᱮ ᱤᱱᱟᱹ ᱜᱷᱟᱹᱲᱤᱡ ᱫᱚᱧ ᱢᱮᱱ ᱧᱚᱜ ᱠᱮᱭᱟ ᱛᱟᱵᱚ᱾ ᱟᱫᱚ ᱡᱟᱦᱟᱸ ᱛᱤᱱᱟᱹᱜ ᱧᱮᱞ ᱠᱮᱭᱟ ᱛᱟᱵᱚ, ᱡᱟᱦᱟᱸ ᱛᱤᱱᱟᱹᱜ ᱴᱷᱤᱠᱚᱜ ᱠᱟᱱᱟ ᱵᱟᱭ ᱴᱷᱤᱠᱚᱜ ᱠᱟᱱᱟ, ᱚᱱᱟ ᱛᱟᱵᱚ ᱟᱯᱮ ᱜᱮ ᱱᱤᱝᱠᱟᱹ᱾ ᱴᱷᱤᱠ ᱜᱮᱭᱟ᱾ ᱟᱪᱪᱷᱟ, ᱢᱟᱹᱡᱷᱤ, ᱟᱹᱵᱤᱱ ᱪᱮᱫ ᱵᱤᱱ ᱪᱤᱠᱟᱹᱭᱟ ᱢᱟ? ᱱᱤᱛᱚᱜ ᱫᱚ ᱟᱹᱵᱤᱱ ᱴᱷᱮᱱ ᱞᱮ ᱴᱷᱮᱞᱟᱣᱮᱜᱼᱟ᱾ ᱟᱞᱮ ᱯᱨᱚᱡᱟ ᱠᱚᱫᱚ ᱞᱮ ᱜᱟᱯᱟᱞᱢᱟᱨᱟᱣ ᱮᱱᱟ, ᱛᱚ ᱠᱟᱹᱴᱤᱡ ᱟᱹᱵᱤᱱ ᱥᱮᱫ ᱞᱤᱧ ᱴᱷᱮᱞᱟᱣ ᱠᱮᱭᱟ ᱥᱮ ᱥᱮᱥᱚᱱ ᱫᱚ᱾ ᱟᱹᱵᱤᱱ ᱪᱮᱫ ᱵᱤᱱ ᱵᱤᱪᱟᱹᱨᱮᱫᱟ? ᱟᱹᱵᱤᱱ ᱵᱟᱨ ᱦᱚᱲ᱾ ᱛᱚ ᱢᱩᱪᱟᱹᱫ ᱨᱮ ᱱᱟᱜ ᱟᱹᱵᱤᱱ ᱪᱮᱫ ᱜᱮ ᱱᱟᱜ ᱢᱩᱪᱟᱹᱫ ᱵᱤᱱ᱾ ᱟᱪᱪᱷᱟ, ᱫᱟᱜ ᱛᱮ ᱧᱩᱨᱩᱜ ᱠᱟᱱᱟ᱾ ᱫᱟᱜ ᱫᱚ ᱪᱟᱵᱟ ᱥᱟᱱᱟ ᱠᱟᱱᱟ᱾ ᱦᱳᱭ᱾ ᱤᱧᱟᱹᱜ ᱦᱚᱠ ᱫᱚ ᱨᱮᱦᱚᱸ ᱵᱮᱱᱟᱣ ᱠᱟᱜ ᱵᱤᱱ᱾ ᱚᱱᱠᱟ ᱠᱟᱛᱮ ᱤᱧ ᱯᱟᱦᱴᱟ ᱠᱷᱚᱱ ᱚᱱᱠᱟ ᱠᱟᱛᱮ ᱢᱮᱱᱟ, ᱚᱠᱟ ᱞᱮᱠᱟᱢ ᱢᱮᱱᱟ? ᱮᱴᱟᱜ ᱠᱚᱨᱮ ᱟᱞᱮ ᱟᱸᱡᱚᱢ ᱡᱚᱝ ᱟᱞᱮ ᱢᱟᱹᱡᱷᱤ ᱫᱚ ᱱᱚᱝᱠᱟᱱ ᱜᱮᱭᱟ᱾ ᱱᱤᱡᱮ ᱱᱤᱡᱮ ᱛᱮ ᱱᱤᱡᱮ ᱪᱟᱵᱟ ᱠᱟᱜ ᱠᱷᱟᱱ ᱱᱤᱡᱮ ᱡᱟᱦᱟᱱᱟᱜ ᱜᱮ ᱱᱟᱜ᱾ ᱚᱱᱟ ᱦᱤᱥᱟᱹᱵ ᱛᱮ ᱦᱳᱭ, ᱢᱟᱱᱮ ᱟᱞᱚ ᱚᱰᱚᱠᱚᱜ ᱢᱟ᱾ ᱦᱳᱭ, ᱤᱧ ᱡᱮᱢᱚᱱ ᱟᱞᱚ ᱞᱩᱛᱩᱨ ᱨᱮ ᱟᱞᱚ ᱟᱹᱲᱤᱢᱟᱹᱧ ᱢᱟ ᱢᱮᱱᱛᱮ, ᱚᱱᱟ ᱦᱤᱥᱟᱹᱵ ᱛᱮ ᱤᱧ ᱟᱯᱮ ᱛᱟᱵᱚᱱ ᱵᱟᱨᱭᱟ, ᱟᱵᱚ, ᱟᱹᱞᱤᱧ ᱢᱟ ᱢᱟᱹᱡᱷᱤ ᱠᱟᱱ ᱜᱮᱭᱟ, ᱟᱯᱮ ᱦᱚᱯᱚᱱ ᱠᱚᱴᱷᱮᱱ ᱦᱚᱸ ᱚᱱᱟ ᱞᱤᱧ ᱢᱮᱱᱮᱫᱼᱟ᱾ ᱟᱨ ᱡᱟᱦᱟᱸ ᱜᱚᱲᱚ ᱠᱚᱞᱤᱧ ᱟᱨ ᱱᱟᱦᱟᱜ ᱵᱚᱠᱚᱧ ᱟᱪᱪᱷᱟ, ᱫᱟᱜ ᱛᱮ ᱧᱩᱨᱩᱜ ᱠᱟᱱᱟ᱾ ᱫᱟᱜ ᱫᱚ ᱪᱟᱵᱟ ᱥᱟᱱᱟ ᱠᱟᱱᱟ᱾ ᱦᱳᱭ᱾ ᱤᱧᱟᱹᱜ ᱦᱚᱠ ᱫᱚ ᱨᱮᱦᱚᱸ ᱵᱮᱱᱟᱣ ᱠᱟᱜ ᱵᱤᱱ᱾ ᱚᱱᱠᱟ ᱠᱟᱛᱮ ᱤᱧ ᱯᱟᱦᱴᱟ ᱠᱷᱚᱱ ᱚᱱᱠᱟ ᱠᱟᱛᱮ ᱢᱮᱱᱟ, ᱚᱠᱟ ᱞᱮᱠᱟᱢ ᱢᱮᱱᱟ? ᱮᱴᱟᱜ ᱠᱚᱨᱮ ᱟᱞᱮ ᱟᱸᱡᱚᱢ ᱡᱚᱝ ᱟᱞᱮ ᱢᱟᱹᱡᱷᱤ ᱫᱚ ᱱᱚᱝᱠᱟᱱ ᱜᱮᱭᱟ ᱢᱮᱱᱛᱮ᱾ ᱱᱤᱡᱮ ᱱᱤᱡᱮ ᱛᱮ ᱱᱤᱡᱮ ᱪᱟᱵᱟ ᱠᱟᱜ ᱠᱷᱟᱱ ᱱᱤᱡᱮ ᱡᱟᱦᱟᱱᱟᱜ ᱜᱮ ᱱᱟᱜ᱾ ᱚᱱᱟ ᱦᱤᱥᱟᱹᱵ ᱛᱮ ᱦᱳᱭ, ᱢᱟᱱᱮ ᱟᱞᱚ ᱚᱰᱚᱠᱚᱜ ᱢᱟ᱾ ᱦᱳᱭ, ᱤᱧ ᱡᱮᱢᱚᱱ ᱟᱞᱚ ᱞᱩᱛᱩᱨ ᱨᱮ ᱟᱞᱚ ᱟᱹᱲᱤᱢᱟᱹᱧ ᱢᱟ ᱢᱮᱱᱛᱮ, ᱚᱱᱟ ᱦᱤᱥᱟᱹᱵ ᱛᱮ ᱤᱧ ᱟᱯᱮ ᱛᱟᱵᱚᱱ ᱵᱟᱨᱭᱟ, ᱟᱵᱚ, ᱟᱹᱞᱤᱧ ᱢᱟ ᱢᱟᱹᱡᱷᱤ ᱠᱟᱱ ᱜᱮᱭᱟ, ᱟᱯᱮ ᱦᱚᱯᱚᱱ ᱠᱚᱴᱷᱮᱱ ᱦᱚᱸ ᱚᱱᱟ ᱞᱤᱧ ᱢᱮᱱᱮᱫᱼᱟ᱾ ᱟᱨ ᱡᱟᱦᱟᱸ ᱜᱚᱲᱚ ᱠᱚᱞᱤᱧ ᱟᱨ ᱱᱟᱦᱟᱜ ᱵᱚᱠᱚᱧ ᱛᱤᱠᱤᱱ ᱱᱟᱦᱟᱜ ᱡᱟᱦᱟᱸ ᱞᱮᱠᱟ ᱩᱱᱠᱤᱱ ᱚᱱᱟ ᱠᱚ ᱩᱱᱠᱤᱱ ᱞᱟᱲᱟ ᱫᱚᱠᱤᱱᱟ᱾ ᱴᱟᱝᱜᱟ ᱢᱟᱹᱡᱷᱤ ᱥᱟᱞᱟᱜ ᱡᱟᱦᱟᱸ ᱞᱮᱠᱟ ᱞᱮ, ᱟᱞᱮ ᱛᱚᱯᱟᱜ ᱟᱞᱮ, ᱟᱞᱮ ᱵᱟᱝᱟ ᱢᱟᱹᱡᱷᱤ ᱵᱟᱵᱟ, ᱚᱱᱛᱮᱱᱟᱜ ᱫᱚ ᱟᱞᱚᱵᱤᱱ ᱟᱹᱜᱩᱭᱟ᱾ ᱟᱹᱵᱤᱱ ᱪᱮᱫ ᱞᱮᱠᱟ ᱨᱮᱵᱤᱱ ᱮᱢ ᱦᱚᱪᱚᱭᱮᱭᱟ, ᱦᱟᱹᱱᱤᱭᱟᱜ ᱫᱚ ᱱᱟᱦᱟᱜ ᱟᱞᱚᱵᱤᱱ, ᱫᱟᱹᱭᱠᱟᱹ ᱫᱚ ᱟᱞᱚᱵᱤᱱ ᱜᱤᱰᱤᱭᱟ ᱞᱮᱭᱟ᱾ ᱟᱹᱵᱤᱱ ᱡᱟᱦᱟᱸ ᱞᱮᱠᱟ ᱨᱮ ᱟᱞᱮ ᱵᱤᱱ ᱮᱢ ᱦᱚᱪᱚ ᱞᱮᱭᱟ, ᱤᱱᱟᱹᱜ ᱜᱮ᱾ ᱚᱱᱟ ᱞᱟᱭᱤᱱ ᱜᱮ ᱦᱤᱡᱩᱜ ᱠᱟᱱᱟ᱾ ᱞᱟᱭᱤᱱ ᱫᱚ ᱵᱟᱝ ᱜᱮ, ᱞᱟᱭᱤᱱ ᱫᱚ ᱮᱴᱟᱜ ᱟᱹᱛᱩ ᱨᱮᱱᱟᱜ ᱤᱭᱟᱹ ᱫᱚ ᱵᱟᱝ, ᱩᱫᱟᱦᱚᱨᱚᱱ ᱫᱚ ᱵᱟᱝ᱾ ᱤᱧ ᱡᱟᱦᱟᱸ ᱛᱤᱱᱟᱹᱜ ᱧᱮᱞ ᱟᱠᱟᱫ, ᱤᱱᱟᱹᱜ ᱧᱮᱞ ᱟᱠᱟᱫ᱾ ᱟᱪᱪᱷᱟ, ᱪᱩᱯ ᱧᱚᱜᱚᱜ ᱯᱮᱥᱮ᱾ ᱡᱟᱦᱟᱸ ᱛᱤᱱᱟᱹᱜ ᱤᱧᱟᱹᱜ ᱢᱮᱫ ᱛᱮ ᱵᱟᱝ, ᱢᱮᱫ ᱛᱮ ᱡᱟᱦᱟᱸ ᱧᱮᱞ, ᱚᱱᱟ ᱠᱟᱛᱷᱟ ᱫᱚ ᱢᱮᱫ ᱛᱮ ᱡᱟᱦᱟᱸ ᱧᱮᱞ ᱟᱠᱟᱫ, ᱚᱱᱟ ᱫᱷᱟᱨᱟ ᱱᱟᱜ ᱤᱧ ᱞᱟᱹᱭᱟ ᱛᱟᱵᱚᱱᱟ᱾ ᱤᱧᱟᱹᱜ ᱢᱮᱫ ᱛᱮ᱾ ᱟᱞᱮ ᱢᱟ ᱚᱱᱠᱟ ᱞᱮ ᱟᱹᱜᱩ ᱟᱠᱟᱫ ᱫᱚ ᱚᱱᱠᱟ ᱫᱷᱟᱨᱟ᱾ ᱱᱚᱣᱟ ᱫᱚ ᱚᱱᱠᱟ ᱟᱲᱟᱜ ᱜᱤᱰᱤ ᱜᱮ ᱛᱟᱦᱮᱱᱟ᱾ ᱱᱚᱣᱟ ᱫᱚ ᱴᱷᱟᱹᱣᱠᱟᱹ ᱜᱮ᱾ ᱡᱟᱦᱟᱸ ᱞᱮᱠᱟ ᱮᱢᱟ ᱵᱚᱱᱟ, ᱚᱱᱛᱮ ᱨᱮᱱ ᱢᱟᱹᱡᱷᱤ ᱟᱯᱮ ᱪᱮᱫ ᱥᱚᱸᱜᱮ ᱮᱢᱟ ᱯᱮ? ᱪᱟᱵᱟ, ᱪᱟᱵᱟ᱾ ᱵᱟᱱᱟᱨ ᱢᱟᱹᱡᱷᱤᱧ ᱢᱮᱛᱟ ᱠᱤᱱᱟ, ᱱᱚᱜᱼᱚ ᱱᱚᱝᱠᱟ ᱱᱟᱜ ᱵᱚᱱ ᱵᱤᱪᱟᱹᱨ ᱠᱮᱭᱟ, ᱛᱟᱭᱚᱢ ᱛᱮ ᱤᱧ ᱦᱚᱸ ᱟᱞᱚᱭ ᱦᱚᱭᱨᱟᱱᱤᱧ ᱢᱟ, ᱟᱨ ᱟᱡ ᱦᱚᱸ ᱵᱟᱹᱧ ᱦᱚᱭᱨᱟᱱᱤᱧ, ᱟᱡ ᱦᱚᱸ ᱟᱡ ᱞᱮᱠᱟᱭ ᱛᱟᱦᱮᱱᱟ, ᱤᱧ ᱦᱚᱸ ᱤᱧ ᱞᱮᱠᱟ᱾ ᱟᱨ ᱵᱟᱠᱷᱟᱱ ᱛᱟᱭᱚᱢ ᱛᱮ ᱦᱚᱭᱨᱟᱱ ᱦᱩᱭᱩᱜ ᱠᱷᱟᱱ, ᱡᱟᱦᱟᱸ ᱡᱤᱱᱤᱥ ᱱᱟᱜ ᱵᱚᱱ ᱱᱚᱰᱮ ᱵᱚᱱ ᱜᱟᱯᱟᱞ ᱢᱟᱨᱟᱣ ᱜᱩᱞᱟᱹᱴ ᱠᱮᱭᱟ, ᱱᱚᱣᱟ ᱡᱤᱱᱤᱥ ᱜᱮᱞᱤᱧ ᱞᱟᱹᱭᱟ ᱫᱤᱥᱚᱢ ᱦᱚᱲ ᱥᱟᱢᱱᱟ ᱨᱮ᱾ ᱤᱧ ᱦᱚᱸ ᱵᱟᱹᱧ ᱦᱚᱭᱨᱟᱱᱮᱭᱟ, ᱟᱡ ᱦᱚᱸ ᱟᱞᱚᱭ ᱦᱚᱭᱨᱟᱱᱤᱧᱟ᱾ ᱱᱤᱭᱟᱹ ᱜᱮ ᱠᱟᱛᱷᱟ ᱛᱟᱦᱮᱸ ᱠᱟᱱᱟ᱾ ᱛᱚ ᱵᱚᱭᱦᱟ ᱠᱚ, ᱡᱟᱦᱟᱸ ᱞᱮᱠᱟ ᱵᱷᱤᱰᱤᱭᱳ ᱠᱞᱤᱯ ᱵᱚᱱ ᱧᱮᱞ ᱠᱮᱭᱟ, ᱱᱤᱨᱢᱚᱞᱟ ᱠᱤᱥᱠᱩᱣᱟᱜ ᱡᱟᱦᱟᱸ ᱥᱟᱠᱟᱢ ᱚᱲᱮᱡ ᱟᱨ ᱵᱟᱝ ᱰᱤᱵᱚᱨᱥ ᱟᱨ ᱵᱟᱝ ᱩᱱᱤ ᱵᱟᱯᱟᱜ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱭᱟ, ᱱᱚᱣᱟ ᱨᱮ ᱟᱵᱚ ᱥᱟᱱᱛᱟᱲ ᱥᱚᱢᱟᱡᱽ ᱨᱮ ᱡᱟᱦᱟᱸ ᱞᱮᱠᱟ ᱨᱤᱛᱤ ᱱᱤᱛᱤ ᱟᱨ ᱵᱟᱝ ᱟᱹᱨᱤᱪᱟᱹᱞᱤ ᱡᱟᱦᱟᱸ ᱞᱮᱠᱟ ᱥᱟᱠᱟᱢ ᱚᱲᱮᱡ ᱦᱩᱭᱩᱜᱼᱟ ᱟᱨ ᱵᱟᱝ ᱵᱟᱯᱟᱜ ᱦᱩᱭᱩᱜᱼᱟ, ᱱᱚᱣᱟ ᱨᱮᱫᱚ ᱚᱱᱠᱟ ᱫᱚ ᱵᱟᱝ ᱦᱩᱭ ᱟᱠᱟᱱᱟ᱾ ᱱᱚᱣᱟ ᱨᱮᱫᱚ ᱯᱩᱨᱟᱹ ᱥᱟᱫᱟ ᱥᱤᱫᱟᱹ ᱫᱷᱟᱨᱟ ᱦᱩᱭ ᱟᱠᱟᱱᱟ, ᱡᱟᱦᱟᱸ ᱞᱮᱠᱟ ᱵᱚᱱ ᱧᱮᱞ ᱠᱮᱜᱼᱟ᱾ ᱵᱟᱱᱟᱨ ᱯᱟᱥᱴᱟ ᱨᱮᱱ ᱢᱟᱹᱡᱷᱤ ᱜᱟᱯᱟᱞ ᱢᱟᱨᱟᱣ ᱠᱟᱛᱮ ᱟᱨ ᱵᱟᱝ ᱵᱟᱱᱟᱨ ᱯᱟᱥᱴᱟ ᱨᱮᱱ ᱢᱟᱹᱡᱷᱤ ᱢᱚᱬᱮ ᱦᱚᱲ ᱢᱤᱫ ᱴᱷᱮᱱ ᱫᱩᱲᱩᱵ ᱠᱟᱛᱮ ᱩᱱᱠᱩ ᱜᱮ ᱱᱚᱣᱟ ᱫᱚᱠᱚ ᱯᱷᱟᱭᱥᱞᱟ ᱟᱠᱟᱫᱼᱟ ᱡᱮ ᱵᱟᱝᱟ, ᱚᱠᱟ ᱞᱮᱠᱟᱛᱮ ᱟᱵᱚ ᱵᱚ ᱜᱟᱱ ᱦᱚᱪᱚᱭᱟ ᱚᱱᱠᱟ ᱜᱮᱵᱚ ᱠᱟᱹᱢᱤᱭᱟ᱾ ᱢᱮᱱᱠᱷᱟᱱ ᱡᱟᱦᱟᱸ ᱥᱮᱫᱟᱭ ᱠᱷᱚᱱ ᱡᱟᱦᱟᱸ ᱞᱮᱠᱟ ᱦᱮᱡ ᱟᱹᱜᱩ ᱟᱠᱟᱱᱟ, ᱨᱤᱛᱤ ᱱᱤᱛᱤ ᱦᱮᱡ ᱟᱹᱜᱩ ᱟᱠᱟᱱᱟ ᱥᱟᱠᱟᱢ ᱚᱲᱮᱡ ᱨᱮᱱᱟᱜ ᱟᱨ ᱵᱟᱝ ᱵᱟᱯᱟᱜᱚᱜ ᱨᱮᱱᱟᱜ, ᱢᱮᱱᱠᱷᱟᱱ ᱱᱤᱛᱚᱜ ᱱᱚᱣᱟ ᱨᱮᱫᱚ ᱚᱱᱠᱟ ᱫᱚ ᱵᱟᱝ ᱜᱮ ᱧᱮᱞ ᱧᱟᱢ ᱞᱮᱱᱟ, ᱡᱟᱦᱟᱸ ᱞᱮᱠᱟ ᱱᱚᱣᱟ ᱵᱷᱤᱰᱤᱭᱳ ᱠᱞᱤᱯ ᱨᱮᱵᱚ ᱧᱮᱞ ᱠᱮᱜᱼᱟ᱾ ᱛᱚ ᱵᱚᱭᱦᱟ ᱠᱚ, ᱟᱯᱮᱭᱟᱜ ᱚᱯᱤᱱᱤᱭᱚᱱ ᱛᱟᱵᱚᱱ ᱱᱤᱦᱟᱹᱛ ᱮᱢ ᱢᱟ ᱡᱮ ᱱᱚᱜᱼᱚ ᱱᱚᱣᱟ ᱛᱮᱦᱮᱧ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱜᱼᱟ ᱱᱤᱨᱢᱚᱞᱟ ᱠᱤᱥᱠᱩᱣᱟᱜ ᱡᱟᱦᱟᱸ ᱥᱟᱠᱟᱢ ᱚᱲᱮᱡ ᱵᱚ ᱢᱮᱱᱮᱜᱼᱟ ᱟᱨ ᱵᱟᱝ ᱟᱡᱟᱜ ᱰᱤᱵᱷᱳᱨᱥ ᱵᱚ ᱢᱮᱱᱮᱜᱼᱟ ᱟᱨ ᱵᱟᱝ ᱟᱡᱟᱜ ᱵᱟᱯᱟᱠ ᱵᱚ ᱢᱮᱱᱮᱜᱼᱟ, ᱱᱚᱣᱟ ᱡᱟᱦᱟᱸ ᱵᱟᱱᱟᱨ ᱯᱟᱥᱴᱟ ᱨᱮᱱ ᱢᱟᱹᱡᱷᱤ ᱯᱟᱨᱜᱟᱱᱟ ᱡᱟᱣᱨᱟ ᱠᱟᱛᱮ ᱱᱚᱣᱟ ᱵᱤᱪᱟᱹᱨ ᱠᱟᱛᱮ ᱟᱠᱚ ᱡᱟᱦᱟᱸ ᱞᱮᱠᱟ ᱵᱟᱯᱟᱠ ᱮᱱᱟ ᱠᱤᱱ, ᱱᱚᱣᱟ ᱥᱟᱹᱦᱤ ᱛᱮᱠᱚ ᱠᱚᱨᱟᱣ ᱟᱠᱟᱫ ᱪᱮ ᱵᱷᱩᱞ ᱛᱮᱠᱚ ᱠᱚᱨᱟᱣ ᱟᱠᱟᱫ ᱪᱮ ᱴᱷᱤᱠ ᱛᱮᱠᱚ ᱠᱚᱨᱟᱣ ᱟᱠᱟᱫ ᱪᱮ, ᱡᱟᱦᱟᱸ ᱵᱟᱱᱟᱨ ᱯᱟᱥᱴᱟ ᱨᱮᱱ ᱢᱟᱹᱡᱷᱤ ᱯᱟᱨᱜᱟᱱᱟ ᱟᱨ ᱵᱟᱝ ᱵᱟᱱᱟᱨ ᱯᱟᱥᱴᱟ ᱨᱮᱱ ᱢᱚᱬᱮ ᱦᱚᱲ ᱱᱚᱣᱟ ᱫᱚ ᱵᱟᱰᱟᱭ ᱛᱩᱞᱩᱡ ᱱᱚᱝᱠᱟ ᱠᱚ ᱠᱟᱹᱢᱤ ᱟᱠᱟᱫ ᱪᱮ ᱵᱟᱝ ᱵᱟᱰᱟᱭ ᱛᱩᱞᱩᱡ ᱱᱚᱝᱠᱟ ᱠᱚ ᱠᱟᱹᱢᱤ ᱟᱠᱟᱫ᱾ ᱛᱚ ᱵᱚᱭᱦᱟ ᱠᱚ, ᱟᱯᱮᱭᱟᱜ ᱚᱯᱤᱱᱤᱭᱚᱱ ᱛᱟᱵᱚᱱ ᱱᱤᱦᱟᱹᱛ ᱮᱢ ᱢᱟ ᱡᱮ ᱱᱤᱨᱢᱚᱞᱟ ᱠᱤᱥᱠᱩ ᱱᱤᱛᱚᱜ ᱪᱷᱟᱹᱰᱩᱭ ᱵᱚ ᱢᱮᱱ ᱫᱟᱲᱮᱭᱟᱭᱟ ᱪᱮ ᱱᱤᱨᱢᱚᱞᱟ ᱠᱤᱥᱠᱩ ᱱᱤᱛᱚᱜ ᱪᱮᱫ ᱵᱚ ᱢᱮᱱ ᱫᱟᱲᱮᱭᱟᱭᱟ? ᱟᱨ ᱡᱟᱦᱟᱸ ᱱᱚᱰᱮ ᱟᱹᱠᱤᱱᱟᱜ ᱵᱟᱯᱟᱠ ᱡᱟᱦᱟᱸ ᱵᱚ ᱧᱮᱞ ᱠᱮᱜᱼᱟ, ᱥᱟᱫᱟ ᱥᱤᱫᱟᱹ ᱥᱤᱢᱯᱩᱞ ᱛᱮᱠᱤᱱ ᱵᱟᱯᱟᱜ ᱮᱱᱟ, ᱟᱹᱠᱤᱱ ᱟᱹᱠᱤᱱ ᱛᱮᱜᱮ ᱠᱤᱱ ᱧᱟᱯᱟᱢ ᱞᱮᱱᱟ᱾ ᱧᱟᱯᱟᱢ ᱯᱚᱨᱮ ᱦᱚᱸ ᱠᱤᱪᱷᱩ ᱫᱤᱱ ᱛᱟᱦᱮᱸ ᱯᱚᱨᱮ ᱢᱤᱫᱴᱟᱝ ᱵᱟᱞᱚᱠ ᱜᱤᱫᱽᱨᱟᱹ ᱦᱩᱭ ᱯᱚᱨᱮ ᱨᱮᱦᱚᱸ ᱩᱱᱤ ᱜᱤᱫᱽᱨᱟᱹ ᱢᱟᱨᱟᱝ ᱮᱱᱟᱭ, ᱮᱱᱠᱷᱟᱱ ᱱᱤᱛᱚᱜ ᱟᱹᱠᱤᱱᱟᱜ ᱥᱚᱝᱥᱟᱨ ᱨᱮ ᱪᱮᱫ ᱪᱚ ᱮᱴᱠᱮᱴᱚᱬᱮ ᱦᱮᱡ ᱮᱱᱛᱮ ᱟᱹᱠᱤᱱ ᱫᱚᱠᱤᱱ ᱵᱟᱯᱟᱜᱚᱜ ᱠᱟᱱᱟ᱾ ᱛᱚ ᱵᱚᱭᱦᱟ ᱠᱚ, ᱱᱤᱦᱟᱹᱛ ᱛᱟᱵᱚᱱ ᱱᱚᱣᱟ ᱚᱯᱤᱱᱤᱭᱚᱱ ᱠᱚᱢᱮᱱᱴ ᱵᱚᱠᱥ ᱨᱮ ᱚᱞ ᱢᱟ᱾ ᱱᱚᱜᱼᱚ ᱱᱚᱝᱠᱟ ᱡᱮ ᱵᱟᱯᱟᱜᱚᱜ ᱠᱟᱱᱟ ᱠᱚ, ᱟᱨ ᱱᱚᱜᱼᱚ ᱱᱚᱣᱟ ᱡᱟᱦᱟᱸ ᱵᱟᱯᱟᱜ ᱨᱮᱱᱟᱜ ᱡᱟᱦᱟᱸ ᱢᱟᱹᱡᱷᱤ ᱯᱟᱨᱜᱟᱱᱟ ᱢᱚᱬᱮ ᱦᱚᱲ ᱜᱟᱯᱟᱞ ᱢᱟᱨᱟᱣ ᱠᱟᱛᱮ ᱜᱮ ᱚᱱᱟ ᱵᱟᱯᱟᱜ ᱠᱚ ᱠᱟᱹᱢᱤ ᱦᱚᱨᱟ ᱠᱚ ᱛᱩᱞᱟᱹᱣ ᱟᱠᱟᱫ, ᱱᱚᱣᱟ ᱪᱤᱱᱦᱟᱹ ᱠᱚ ᱴᱷᱤᱠ ᱟᱠᱟᱫ ᱵᱟᱱᱟᱨ ᱯᱟᱥᱴᱟ ᱨᱮᱱ ᱢᱟᱹᱡᱷᱤ ᱢᱚᱬᱮ ᱦᱚᱲ ᱠᱚ ᱟᱨ ᱵᱟᱝ ᱵᱟᱱᱟᱨ ᱯᱟᱥᱴᱟ ᱨᱮᱱ ᱢᱟᱹᱡᱷᱤ ᱯᱟᱨᱜᱟᱱᱟ ᱠᱚ, ᱚᱱᱟ ᱠᱚ ᱵᱚᱭᱦᱟ ᱠᱚ ᱱᱤᱦᱟᱹᱛ ᱚᱯᱤᱱᱤᱭᱚᱱ ᱠᱚᱢᱮᱱᱴ ᱵᱚᱠᱥ ᱨᱮ ᱚᱞ ᱢᱟ᱾ ᱟᱨ ᱱᱤᱨᱢᱚᱞᱟ ᱠᱤᱥᱠᱩ ᱥᱚᱨᱮᱱ ᱤᱫᱤ ᱠᱟᱛᱮ ᱛᱟᱵᱚᱱ ᱪᱮᱫ ᱟᱯᱮᱭᱟᱜ ᱨᱟᱭ ᱠᱟᱱᱟ, ᱚᱱᱟ ᱦᱚᱸ ᱱᱤᱦᱟᱹᱛᱤ ᱚᱯᱤᱱᱤᱭᱚᱱ ᱠᱚᱢᱮᱱᱴ ᱵᱚᱠᱥ ᱨᱮ ᱚᱞ ᱢᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱠᱮᱪᱮᱫᱮᱜᱼᱟ᱾ ᱱᱤᱨᱢᱚᱞᱟ ᱠᱤᱥᱠᱩᱣᱟᱜ ᱡᱟᱦᱟᱸ ᱯᱷᱩᱞ ᱵᱷᱤᱰᱤᱭᱳ ᱠᱟᱱᱟ, ᱱᱚᱣᱟ ᱵᱚᱱ ᱧᱮᱞ ᱠᱮᱜᱼᱟ᱾ ᱟᱨ ᱱᱚᱣᱟ ᱧᱮᱞ ᱯᱚᱨᱮ ᱥᱤᱠᱷᱱᱟᱹᱛ ᱪᱮᱫ ᱵᱚᱱ ᱧᱟᱢ ᱠᱮᱜᱼᱟ ᱟᱨ ᱪᱮᱫ ᱵᱚ ᱵᱟᱰᱟᱭ ᱠᱮᱜᱼᱟ, ᱟᱨ ᱵᱟᱰᱟᱭ ᱠᱟᱛᱮ ᱟᱵᱚᱣᱟᱜ ᱚᱯᱤᱱᱤᱭᱚᱱ ᱛᱟᱵᱚᱱ ᱱᱤᱦᱟᱹᱛᱤ ᱠᱚᱢᱮᱱᱴ ᱵᱚᱠᱥ ᱨᱮ ᱚᱞ ᱢᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱥᱟᱹᱜᱩᱱ ᱡᱚᱦᱟᱨ᱾